ᱡᱟᱫᱚᱵᱯᱩᱨ ᱤᱭᱩᱱᱤᱵᱷᱟᱨᱥᱤᱴᱤ ᱠᱷᱚᱱ ᱮ ᱯᱷᱳᱱ ᱞᱮᱫᱟ᱾ ᱦᱮᱸ ᱥᱟᱨ᱾ ᱟᱫᱚ ᱩᱱᱤ ᱫᱚ PhD ᱨᱤᱱᱤᱡ ᱥᱴᱩᱰᱮᱱᱴ ᱠᱟᱱᱟᱭ, ᱧᱩᱛᱩᱢ ᱫᱚ ᱵᱤᱥᱣᱚᱡᱤᱛ ᱦᱟᱸᱥᱫᱟ᱾ ᱟᱨ ᱩᱱᱤ ᱫᱚ ᱵᱟᱸᱠᱩᱲᱟ ᱡᱤᱞᱟᱹ ᱨᱮᱭᱟᱜ ᱥᱮᱨᱮᱝᱜᱟ ᱵᱞᱚᱠ ᱨᱤᱱᱤᱡ ᱠᱟᱱᱟᱭ᱾ ᱟᱫᱚ ᱩᱱᱤ ᱢᱮᱱ ᱠᱮᱜᱼᱟᱭ, "ᱜᱚᱢᱠᱮ, ᱟᱢ ᱞᱮ ᱠᱷᱚᱡᱽ ᱢᱮ ᱠᱟᱱᱟ, 1 ᱥᱮᱯᱴᱮᱢᱵᱚᱨ ᱡᱟᱫᱚᱵᱯᱩᱨ ᱤᱭᱩᱱᱤᱵᱷᱟᱨᱥᱤᱴᱤ ᱨᱮ ᱢᱤᱫᱴᱟᱝ ᱢᱟᱨᱟᱝ ᱫᱩᱯᱲᱩᱵ ᱞᱮ ᱫᱚᱦᱚ ᱟᱠᱟᱜᱼᱟ ᱡᱮ ᱟᱹᱫᱤᱵᱟᱹᱥᱤ ᱪᱮᱫ ᱞᱮᱠᱟ ᱛᱮᱵᱚ ᱡᱩᱢᱤᱫᱚᱜᱼᱟ᱾ ᱟᱫᱚ ᱟᱹᱵᱤᱱᱟᱜ ᱦᱤᱡᱩᱜ ᱟᱹᱰᱤ ᱡᱚᱨᱩᱨᱤ ᱜᱮᱭᱟ᱾ ᱟᱨ ᱚᱱᱟᱨᱮ ᱱᱮᱛᱟᱨᱤᱡ ᱯᱟᱨᱜᱟᱱᱟ ᱯᱟᱨᱜᱟᱱᱟ ᱵᱟᱫᱚᱞ ᱠᱤᱥᱠᱩ ᱟᱨ ᱟᱥᱮᱠᱟ ᱨᱤᱱᱤᱡ ᱯᱨᱮᱥᱤᱰᱮᱱᱴ ᱪᱤᱞᱤ ᱪᱚᱭ ᱧᱩᱛᱩᱢ ᱠᱮᱫᱮᱭᱟ, ᱩᱱᱠᱤᱱ ᱦᱚᱲ ᱠᱤᱱ ᱱᱮᱣᱛᱟ ᱟᱠᱟᱫ ᱠᱤᱱᱟ᱾ ᱟᱨ ᱢᱮᱛᱟᱭ ᱠᱟᱱᱟ, ᱫᱮᱠᱷᱚ, ᱤᱧ ᱢᱟ ᱦᱟᱸᱰᱮ ᱱᱟᱰᱮ ᱵᱟᱹᱧ ᱥᱮᱱᱚᱜᱼᱟ, ᱟᱫᱚ ᱞᱚᱠᱷᱤᱱ ᱠᱤᱥᱠᱩ, ᱦᱩᱜᱽᱞᱤ ᱡᱳᱱᱟᱞ ᱦᱮᱰ, ᱟᱢᱟᱜ ᱯᱷᱳᱱ ᱱᱚᱢᱵᱚᱨᱤᱧ ᱮᱢᱟᱭᱟ ᱱᱟᱦᱟᱜ, ᱟᱨ ᱩᱱᱤ ᱟᱢ ᱥᱟᱞᱟᱜ ᱡᱳᱜᱟᱡᱳᱜᱽ ᱠᱟᱛᱮ ᱛᱷᱚᱲᱟ ᱵᱟᱲᱟᱭ ᱥᱟᱱᱟᱭᱟ, ᱪᱮᱫ ᱢᱤᱴᱤᱝ, ᱪᱮᱫ ᱞᱮᱠᱟ ᱯᱮ ᱥᱟᱯᱲᱟᱣᱮᱫᱼᱟ, ᱪᱮᱫ ᱞᱟᱹᱜᱤᱫ ᱯᱮ ᱥᱟᱯᱲᱟᱣᱮᱫᱼᱟ ᱤᱛᱭᱟᱫᱤ᱾ ᱟᱨ ᱟᱡ ᱥᱮᱫ ᱠᱷᱚᱡ ᱜᱨᱤᱱ ᱥᱤᱜᱽᱱᱟᱞ ᱧᱟᱢ ᱞᱮᱱᱠᱷᱟᱱ ᱫᱚ ᱤᱧ ᱡᱚᱨᱩᱨᱤᱧ ᱦᱤᱡᱩᱜᱼᱟ᱾" ᱟᱫᱚᱭ ᱢᱮᱱ ᱠᱮᱜᱼᱟ, "ᱟᱪᱪᱷᱟ, ᱴᱷᱤᱠ ᱜᱮᱭᱟ, ᱟᱫᱚ ᱟᱞᱮ ᱫᱚ ᱟᱹᱵᱤᱱ ᱜᱮᱞᱮ ᱠᱷᱚᱡᱽ ᱠᱟᱱᱟᱭ" ᱢᱮᱱᱮᱫ᱾ ᱛᱟᱨᱯᱚᱨᱮ ᱟᱡᱟᱜ ᱠᱟᱛᱷᱟ ᱛᱷᱚᱲᱟᱭ ᱢᱮᱱᱮᱜᱼᱟ, ᱱᱚᱜᱼᱚᱭ ᱡᱮ ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱟᱵᱚ ᱡᱮᱞᱮᱠᱟ ᱨᱮᱡ ᱨᱮᱯᱮᱡ ᱨᱮ ᱢᱮᱱᱟᱜ ᱵᱚᱣᱟ ᱤᱜᱳ ᱠᱟᱨᱚᱱ ᱛᱮ, ᱦᱩᱭ ᱫᱟᱲᱮᱭᱟᱜ ᱚᱠᱟ ᱦᱚᱸ ᱵᱟᱵᱚ ᱧᱟᱢᱟ ᱟᱨ ᱡᱮᱛᱮ ᱠᱚ ᱦᱤᱱᱫᱩ ᱠᱟᱵᱚᱣᱟ᱾ ᱟᱫᱚ ᱟᱞᱮᱭᱟᱜ ᱵᱚᱲᱤ ᱪᱤᱱᱛᱟᱹ ᱱᱚᱣᱟ ᱪᱮᱛᱟᱱ ᱨᱮ ᱢᱮᱱᱟᱜᱼᱟ᱾ ᱟᱨ ᱟᱞᱮ ᱦᱚᱸ ᱱᱚᱣᱟ ᱥᱮᱱᱴᱤᱢᱮᱱᱴ ᱠᱷᱚᱡ ᱰᱷᱮᱨ ᱞᱚᱡᱤᱠ ᱨᱮ ᱧᱟᱢ ᱠᱟᱛᱮ ᱞᱟᱦᱟᱜ ᱥᱟᱱᱟ ᱞᱮ ᱠᱟᱱᱟ᱾ ᱟᱫᱚ ᱟᱹᱵᱤᱱ ᱵᱤᱱ ᱦᱮᱡ ᱞᱮᱱᱠᱷᱟᱱ ᱟᱹᱰᱤ ᱜᱟᱱ ᱢᱟᱨᱜᱚᱫᱚᱨᱥᱚᱱ ᱧᱟᱢᱚᱜᱼᱟ᱾ ᱟᱫᱚ ᱟᱢ ᱩᱱᱤᱭᱟᱜ ᱯᱷᱳᱱ ᱱᱚᱢᱵᱚᱨᱤᱧ ᱦᱳᱣᱟᱴᱥᱚᱯ ᱟᱠᱟᱣᱟᱫ ᱢᱮᱭᱟ᱾ ᱟᱫᱚ ᱚᱱᱛᱮ ᱛᱷᱚᱲᱟ ᱱᱟᱜ ᱡᱳᱜᱟᱡᱳᱜᱽ ᱠᱟᱛᱮ ᱜᱟᱞᱢᱟᱨᱟᱣ ᱢᱮ᱾ ᱴᱷᱤᱠ ᱜᱮᱭᱟ, ᱱᱚᱣᱟ ᱞᱟᱹᱜᱤᱫ ᱛᱮᱜᱮ ᱱᱤᱛ ᱡᱚᱠᱷᱟ ᱤᱧ ᱥᱮᱫ ᱠᱷᱚᱡ ᱥᱩᱪᱚᱱᱟ᱾ ᱦᱮᱸ ᱥᱟᱨ᱾ ᱡᱚᱦᱟᱨ᱾ ᱢᱟᱥᱮ ᱛᱟᱵᱚ, ᱡᱟᱦᱟᱸ ᱠᱚ ᱵᱤᱪᱟᱹᱨ ᱠᱚ ᱢᱮᱱᱟᱜ ᱠᱷᱟᱱ ᱵᱚᱱ ᱟᱸᱡᱚᱢᱟ᱾ ᱢᱟᱭᱤᱠ ᱠᱷᱩᱞᱟᱹ ᱠᱟᱛᱮ ᱠᱟᱛᱷᱟ ᱠᱚᱵᱚᱱ ᱫᱚᱦᱚᱭᱟ᱾ ᱦᱮᱸ ᱢᱟ, ᱡᱚᱦᱟᱨ ᱜᱮ ᱜᱚᱢᱠᱮ᱾ ᱦᱳᱭ, ᱡᱚᱦᱟᱨ ᱜᱮ᱾ ᱟᱹᱞᱤᱧ ᱫᱷᱤᱨᱮᱱ ᱢᱩᱨᱢᱩ, ᱠᱟᱹᱢᱤ ᱫᱚ ᱵᱟᱜᱽᱢᱩᱱᱰᱤ ᱵᱞᱚᱠ ᱡᱮᱱᱟᱨᱮᱞ ᱥᱮᱠᱨᱮᱴᱟᱨᱤ ᱞᱮᱠᱟᱞᱤᱧ ᱠᱟᱹᱢᱤᱭᱟ, ᱟᱹᱫᱤᱵᱟᱹᱥᱤ ᱥᱮᱸᱜᱮᱞ ᱚᱵᱷᱤᱡᱟᱱ᱾ ᱟᱨ ᱱᱚᱣᱟ ᱥᱤᱸᱜᱟᱹᱲ ᱡᱩᱢ ᱨᱮ ᱡᱟᱦᱟᱸ ᱛᱤᱱᱟᱹᱜ ᱵᱚᱱ ᱥᱮᱞᱮᱫ ᱟᱠᱟᱱ, ᱚᱱᱟ ᱢᱟᱲᱟᱝ ᱛᱮ ᱟᱵᱚᱨᱮᱱ ᱡᱤᱣᱮᱫ ᱵᱚᱸᱜᱟ ᱢᱟᱱᱚᱛᱟᱱ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶ ᱟᱵᱚᱨᱮᱱ ᱡᱟᱦᱮᱨ ᱟᱭᱳ ᱢᱮᱰᱟᱢ ᱥᱩᱢᱤᱛᱨᱟ ᱢᱩᱨᱢᱩ, ᱟᱹᱞᱤᱧ ᱯᱟᱦᱴᱟ ᱥᱮᱱ ᱠᱷᱚᱱᱟᱜ ᱥᱮᱸᱜᱮᱞ ᱡᱚᱦᱟᱨ᱾ ᱛᱚ ᱛᱮᱦᱮᱧᱟᱜ ᱨᱤᱯᱳᱨᱴ ᱫᱚ ᱟᱹᱞᱤᱧ ᱫᱚ ᱱᱚᱣᱟ ᱞᱤᱧ ᱢᱮᱱᱟ, ᱛᱮᱦᱮᱧ ᱵᱟᱜᱽᱢᱩᱱᱰᱤ ᱵᱞᱚᱠ ᱯᱟᱦᱴᱟ ᱥᱮᱱ ᱠᱷᱚᱱᱟᱜ ᱡᱟᱦᱟᱸ ᱟᱵᱚᱱᱟᱜ 13 ᱥᱮᱯᱴᱮᱢᱵᱚᱨ ᱡᱟᱦᱟᱸ ᱫᱷᱚᱨᱱᱟ ᱯᱨᱚᱫᱚᱨᱥᱚᱱ ᱦᱟᱸᱜ ᱵᱚᱱ ᱠᱚᱨᱟᱣ ᱠᱟᱫᱟ, ᱚᱱᱟᱜᱮ ᱛᱮᱦᱮᱧ ᱟᱞᱮ ᱞᱮ ᱜᱟᱞᱢᱟᱨᱟᱣ ᱜᱚᱴᱟ ᱠᱮᱜᱼᱟ᱾ ᱛᱟᱦᱚᱞᱮ ᱠᱷᱟᱱ 13 ᱥᱮᱯᱴᱮᱢᱵᱚᱨ ᱪᱟᱞᱟᱣᱮᱱ ᱛᱟᱵᱚᱱ 10 ᱛᱟᱹᱨᱤᱠᱷ ᱨᱮ ᱫᱷᱚᱨᱱᱟ ᱯᱨᱚᱫᱚᱨᱥᱚᱱ ᱵᱚᱱ ᱠᱚᱨᱟᱣ ᱞᱮᱫᱟ᱾ ᱛᱚ ᱩᱱ ᱨᱮᱫᱚ ᱢᱚᱴᱟᱢᱩᱴᱤ 30, 45, 50, 42 ᱡᱚᱱ ᱜᱟᱱ ᱞᱮ ᱛᱟᱦᱮᱸ ᱠᱟᱱᱟ᱾ ᱛᱚ ᱱᱤᱭᱟᱹ ᱵᱟᱨ ᱫᱚᱞᱮ ᱪᱮᱥᱴᱟᱭᱮᱫᱟ ᱯᱨᱟᱭ ᱢᱚᱴᱟᱢᱩᱴᱤ 200-300 ᱦᱚᱲ ᱞᱮ ᱡᱟᱣᱨᱟ ᱠᱚᱣᱟ, ᱚᱱᱟ ᱢᱤᱫᱴᱟᱝ ᱟᱞᱮ ᱢᱤᱫᱴᱟᱝ ᱜᱟᱞᱢᱟᱨᱟᱣ ᱞᱮ ᱜᱚᱴᱟ ᱠᱮᱫᱟ᱾ ᱛᱚ ᱜᱟᱞᱢᱟᱨᱟᱣ ᱛᱟᱞᱟᱛᱮ ᱛᱟᱦᱮᱸ ᱞᱮᱱᱟᱞᱮ ᱟᱞᱮ ᱡᱟᱦᱟᱸ ᱵᱞᱚᱠ ᱨᱮᱱ ᱯᱨᱚᱛᱤᱱᱤᱫᱷᱤ, ᱟᱨ ᱛᱟᱨᱯᱚᱨᱮ ᱱᱚᱰᱮ ᱟᱵᱚᱨᱮᱱ ᱡᱮᱞᱟ ᱯᱨᱮᱥᱤᱰᱮᱱᱴ ᱥᱚᱱᱚᱛ ᱠᱩᱢᱟᱨ ᱵᱮᱥᱨᱟ ᱜᱚᱢᱠᱮ ᱦᱚᱸ ᱦᱮᱡ ᱞᱮᱱᱟ, ᱟᱨ ᱱᱩᱭ ᱚᱡᱤᱛ ᱢᱟᱱᱰᱤ ᱜᱚᱢᱠᱮ, ᱩᱱᱠᱤᱱ ᱥᱟᱶᱛᱮ ᱦᱚᱸ ᱠᱟᱹᱴᱤᱡ ᱞᱮ ᱜᱟᱯᱟᱞ ᱢᱟᱨᱟᱣ ᱠᱮᱫᱟ, ᱟᱨ ᱩᱱᱠᱤᱱ ᱦᱚᱸ ᱠᱤᱪᱷᱩ ᱱᱚᱣᱟ 5 ᱢᱮᱜᱟ ᱴᱟᱨᱜᱮᱴ ᱤᱫᱤ ᱠᱟᱛᱮ ᱞᱮ ᱜᱟᱞᱚᱪ ᱠᱮᱫᱟ᱾ ᱛᱤᱦᱤᱧ ᱵᱟᱜᱽᱢᱩᱱᱰᱤ ᱵᱞᱚᱠ ᱠᱷᱚᱱᱟᱜ ᱛᱤᱦᱤᱧ ᱡᱟᱦᱟᱸ 5 ᱢᱮᱜᱟ ᱴᱟᱨᱜᱮᱴ ᱠᱟᱹᱢᱤ ᱫᱚ ᱠᱟᱹᱢᱤ ᱠᱟᱱ ᱨᱮᱦᱚᱸ ᱞᱮ, ᱛᱚᱵᱮ ᱱᱤᱛᱚᱝ ᱯᱚᱨᱡᱚᱱᱛᱚ ᱛᱤᱦᱤᱧ ᱟᱞᱮᱭᱟᱜ ᱠᱟᱹᱢᱤ ᱨᱮᱱᱟᱜ ᱢᱤᱫᱴᱟᱝ ᱡᱟᱦᱟᱸ ᱢᱤᱫᱴᱟᱝ ᱡᱟᱦᱟᱸ ᱥᱟᱠᱥᱮᱥ, ᱡᱟᱦᱟᱸ ᱠᱟᱹᱢᱤ ᱨᱮᱱᱟᱜ ᱡᱟᱦᱟᱸ ᱢᱤᱫᱴᱟᱝ ᱠᱩᱲᱟᱹᱭ ᱛᱮᱫ, ᱚᱱᱟ ᱦᱚᱭᱛᱳ ᱟᱞᱮ ᱵᱟᱞᱮ ᱫᱟᱲᱮ ᱟᱠᱟᱫᱟ, ᱚᱱᱟ ᱞᱮᱠᱟᱛᱮ ᱛᱤᱦᱤᱧ ᱟᱞᱮ ᱞᱮ ᱮᱛᱚᱢ ᱟᱠᱟᱱᱟ᱾ ᱛᱚᱵᱮ ᱚᱱᱟ ᱛᱤᱦᱤᱧ ᱟᱞᱮ ᱪᱮᱥᱴᱟ ᱠᱮᱫᱟᱞᱮ ᱟᱨ ᱱᱤᱛᱚᱝ ᱟᱞᱮ ᱚᱱᱟᱞᱮ ᱠᱟᱹᱢᱤ ᱤᱫᱤᱭᱟ᱾ ᱚᱱᱟ ᱞᱮᱠᱟ ᱠᱟᱛᱮ ᱜᱮ ᱛᱤᱦᱤᱧ ᱞᱮ ᱜᱟᱞᱢᱟᱨᱟᱣ ᱠᱮᱫᱟ᱾ ᱟᱨ ᱚᱱᱟ ᱞᱮᱠᱟᱛᱮ ᱡᱟᱦᱟᱸ 13 ᱛᱟᱹᱨᱤᱠᱷ ᱨᱮᱱᱟᱜ ᱫᱚ ᱫᱷᱚᱨᱱᱟ ᱯᱨᱚᱫᱚᱨᱥᱚᱱ ᱫᱚ ᱜᱚᱴᱟ ᱠᱮᱫᱟᱞᱮ, ᱛᱟᱦᱚᱞᱮ ᱠᱷᱟᱱ ᱫᱚ ᱠᱟᱹᱴᱤᱡ ᱵᱷᱟᱹᱞᱤ ᱧᱚᱜ ᱜᱮ ᱱᱤᱭᱟᱹ ᱵᱟᱨ ᱫᱚᱵᱚᱱ ᱠᱚᱨᱟᱣᱟ᱾ ᱛᱚ ᱢᱟ ᱜᱚᱢᱠᱮ, ᱱᱚᱣᱟ ᱠᱚ ᱨᱤᱯᱳᱨᱴ ᱮᱢ ᱠᱟᱛᱮ ᱜᱮ ᱟᱹᱞᱤᱧᱟᱜ ᱠᱟᱛᱷᱟ ᱞᱤᱧ ᱢᱩᱪᱟᱹᱫ ᱠᱮᱜᱼᱟ᱾ ᱢᱟ ᱫᱚᱦᱲᱟ ᱛᱮ ᱥᱟᱱᱟᱢ ᱠᱚ ᱟᱹᱞᱤᱧᱟᱜ ᱜᱩᱱᱢᱟᱱ ᱡᱚᱦᱟᱨ ᱟᱨ ᱥᱟᱨᱦᱟᱣ ᱪᱟᱞ ᱠᱟᱛᱮ ᱱᱚᱰᱮ ᱜᱮᱞᱤᱧ ᱢᱩᱪᱟᱹᱫ ᱠᱮᱫᱟ᱾ ᱢᱟ ᱡᱚᱦᱟᱨ ᱜᱮ᱾ ᱟᱪᱪᱷᱟ, ᱥᱟᱱᱟᱢ ᱠᱚ ᱡᱚᱦᱟᱨ᱾ ᱛᱮᱦᱮᱧ 30 ᱟᱜᱚᱥᱴ 2022, ᱫᱤᱞᱞᱤ ᱨᱮᱜᱮ ᱢᱮᱱᱟᱜ ᱞᱤᱧᱟ᱾ ᱟᱫᱚ ᱤᱵᱷᱤᱱᱤᱝ ᱥᱮᱫ 5:30 to 6 PM ᱠᱮᱱᱫᱨᱤᱭᱚ ᱥᱟᱦᱤᱛᱭᱚ ᱮᱠᱟᱰᱮᱢᱤ ᱚᱯᱷᱤᱥ ᱟᱞᱮ ᱯᱮ ᱦᱚᱲ ᱞᱮ ᱥᱮᱱ ᱞᱮᱱᱟ, ᱤᱧ, ᱢᱮᱰᱟᱢ ᱥᱩᱢᱤᱛᱨᱟ ᱢᱩᱨᱢᱩ ᱟᱨ ᱡᱳᱛᱤ ᱢᱩᱨᱢᱩ᱾ ᱟᱨ ᱠᱮᱱᱫᱨᱤᱭᱚ ᱥᱟᱦᱤᱛᱭᱚ ᱮᱠᱟᱰᱮᱢᱤ ᱨᱤᱱᱤᱡ ᱡᱟᱦᱟᱸᱭ ᱥᱮᱠᱨᱮᱴᱟᱨᱤ, ᱩᱱᱤᱜᱮ ᱱᱚᱣᱟ ᱚᱯᱷᱤᱥ ᱨᱤᱱᱤᱡ ᱦᱮᱰ ᱠᱟᱱᱟᱭ᱾ ᱟᱫᱚ ᱠᱮ ᱥᱨᱤᱱᱤᱵᱟᱥ ᱨᱟᱣ, ᱟᱫᱚ ᱩᱱᱤ ᱥᱟᱞᱟᱜ ᱟᱫᱷᱟ ᱜᱷᱚᱱᱴᱟ 35 ᱢᱤᱱᱤᱴ ᱫᱩᱲᱩᱵ ᱠᱟᱛᱮ ᱞᱮ ᱜᱟᱞᱢᱟᱨᱟᱣ ᱠᱮᱜᱼᱟ᱾ ᱟᱵᱚᱣᱟᱜ ᱥᱮᱸᱜᱮᱞ ᱠᱤᱛᱟᱹᱵ ᱦᱚᱸ ᱮᱢᱟᱫ ᱞᱮᱭᱟ᱾ ᱟᱨ ᱥᱟᱱᱛᱟᱞᱤ ᱵᱷᱟᱥᱟ ᱵᱤᱡᱚᱭ ᱠᱟ ᱴᱟᱨᱱᱤᱝ ᱯᱚᱭᱮᱱᱴ, ᱟᱨ ᱚᱱᱟ ᱥᱟᱞᱟᱜ ᱛᱮ ᱟᱵᱚᱣᱟᱜ ᱯᱟᱢᱯᱞᱮᱴ ᱠᱚ ᱟᱨ ᱠᱤᱪᱷᱩ ᱜᱟᱱ ᱚᱱᱟ ᱜᱮᱭᱟᱯᱚᱱ ᱯᱚᱛᱨᱚ ᱨᱮᱭᱟᱜ ᱠᱟᱜᱚᱡᱽ ᱦᱚᱸ, ᱟᱨ ᱫᱨᱚᱯᱚᱫᱤ ᱢᱩᱨᱢᱩ ᱥᱟᱞᱟᱜ ᱡᱟᱦᱟᱸ ᱧᱟᱯᱟᱢ ᱦᱩᱭ ᱞᱮᱱᱟ, ᱚᱱᱟ ᱨᱮᱭᱟᱜ ᱢᱤᱫᱴᱟᱝ ᱨᱤᱯᱳᱨᱴ᱾ ᱟᱫᱚ ᱚᱱᱟ ᱨᱤᱯᱳᱨᱴ ᱛᱤᱱᱟᱹᱜ ᱜᱟᱱ ᱯᱮ ᱪᱷᱟᱯᱟ ᱟᱠᱟᱫ ᱛᱟᱵᱚ, ᱚᱱᱟ ᱨᱤᱧ ᱥᱩᱫᱷᱟᱹᱨ ᱟᱠᱟᱫᱼᱟ᱾ ᱚᱱᱟ ᱨᱤᱯᱳᱨᱴ ᱥᱳᱥᱟᱞ ᱢᱤᱰᱤᱭᱟ ᱠᱚᱨᱮ ᱫᱚ ᱟᱲᱟᱜ ᱯᱮ᱾ ᱡᱮᱭᱥᱮ ᱩᱯᱩᱨᱵᱮᱰᱟ ᱟᱹᱛᱩ ᱥᱮᱱᱚᱜ ᱦᱚᱨ ᱨᱮ ᱡᱟᱦᱟᱸ ᱜᱟᱰᱟ ᱧᱟᱢᱚᱜᱼᱟ, ᱧᱩᱛᱩᱢ ᱫᱚ ᱠᱟᱱᱟ ᱠᱟᱹᱱᱦᱩ ᱜᱟᱰᱟ᱾ ᱟᱫᱚ ᱢᱟᱲᱟᱝ ᱨᱤᱯᱳᱨᱴ ᱨᱮᱫᱚ ᱚᱱᱟ ᱮᱴᱟᱜ ᱧᱩᱛᱩᱢ ᱚᱞ ᱞᱮᱱᱟ᱾ ᱟᱫᱚ ᱢᱤᱫ ᱫᱤᱱ ᱵᱷᱤᱛᱟᱹᱨ ᱨᱮᱜᱮ ᱚᱱᱟ ᱫᱚ ᱪᱮᱧᱡᱽ ᱠᱟᱛᱮ ᱤᱧ ᱵᱮᱱᱟᱣ ᱠᱟᱛᱮᱧ ᱟᱯᱞᱳᱰ ᱟᱠᱟᱫᱼᱟ᱾ ᱟᱫᱚ ᱛᱷᱚᱲᱟ ᱱᱟᱜ ᱚᱱᱟ ᱫᱷᱮᱭᱟᱱ ᱮᱢ ᱯᱮ᱾ ᱟᱫᱚ ᱱᱚᱣᱟ ᱠᱚ ᱟᱵᱚᱣᱟᱜ ᱥᱮᱸᱜᱮᱞ ᱠᱤᱛᱟᱹᱵ, ᱵᱷᱟᱥᱟ ᱠᱤᱛᱟᱹᱵ, ᱟᱨ ᱫᱨᱚᱯᱚᱫᱤ ᱢᱩᱨᱢᱩ ᱢᱟᱦᱟᱢᱟᱦᱤᱢ ᱨᱟᱥᱴᱨᱚᱯᱚᱛᱤ ᱥᱟᱞᱟᱜ ᱧᱟᱯᱟᱢ ᱟᱨ ᱯᱟᱢᱯᱞᱮᱴ ᱟᱨ ᱡᱟᱦᱟᱸ ᱜᱭᱟᱯᱚᱱ ᱯᱚᱛᱨᱚ ᱨᱟᱡᱽᱡᱚᱯᱟᱞ ᱩᱲᱤᱥᱥᱟ ᱵᱚ ᱮᱢᱟᱫ ᱠᱚ ᱛᱟᱦᱮᱸᱫ, ᱠᱮᱵᱤᱱᱮᱴ ᱥᱮᱠᱨᱮᱴᱟᱨᱤ ᱵᱷᱟᱨᱚᱛ ᱨᱟᱡᱤᱵ ᱜᱚᱵᱟ, ᱚᱱᱟ ᱠᱚ ᱮᱢᱟᱫ ᱫᱮᱭᱟ᱾ ᱤᱱᱟᱹ ᱛᱟᱭᱚᱢ ᱟᱡ ᱥᱟᱞᱟᱜ ᱱᱚᱣᱟ ᱜᱮ ᱜᱟᱞᱢᱟᱨᱟᱣ ᱮᱦᱚᱵ ᱠᱮᱜᱼᱟ ᱡᱮ ᱟᱯᱮ ᱠᱮᱱᱫᱨᱤᱭᱚ ᱥᱟᱦᱤᱛᱭᱚ ᱮᱠᱟᱰᱮᱢᱤᱭᱟᱜ ᱜᱚᱲᱚ ᱛᱮ ᱥᱟᱱᱛᱟᱞᱤ ᱵᱷᱟᱥᱟ ᱥᱟᱦᱤᱛᱭᱚ ᱨᱮᱭᱟᱜ ᱠᱟᱹᱢᱤ ᱦᱚᱨᱟ ᱠᱚ, ᱢᱤᱴᱤᱝ ᱠᱚ ᱜᱚᱴᱟ ᱪᱟᱞᱟᱜ ᱠᱟᱱᱟ᱾ ᱱᱚᱣᱟ ᱞᱟᱹᱜᱤᱫ ᱟᱞᱮ ᱥᱮᱫ ᱠᱷᱚᱱ ᱟᱹᱰᱤ ᱥᱟᱨᱦᱟᱣ᱾ ᱢᱮᱱᱠᱷᱟᱱ ᱱᱚᱣᱟ ᱢᱤᱴᱤᱝ ᱟᱨ ᱟᱯᱮᱭᱟᱜ ᱠᱟᱹᱢᱤ ᱦᱚᱨᱟ ᱛᱮ ᱟᱨ ᱟᱯᱮ ᱡᱟᱦᱟᱸᱭ ᱠᱚ ᱥᱤᱨᱯᱟᱹ ᱯᱮ ᱮᱢᱟ ᱠᱚ ᱠᱟᱱᱟ, ᱥᱟᱱᱛᱟᱞᱤ ᱞᱮᱠᱷᱚᱠ ᱠᱚᱵᱤ ᱠᱚ, ᱚᱱᱟ ᱛᱮᱫᱚ ᱟᱹᱫᱤᱵᱟᱹᱥᱤ ᱥᱟᱱᱛᱟᱞ ᱥᱚᱢᱟᱡᱟᱜ ᱫᱚ ᱪᱮᱫ ᱦᱚᱸ ᱯᱷᱟᱭᱫᱟ᱾ ᱠᱟᱨᱚᱱ ᱱᱩᱠᱩ ᱫᱚ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱚᱱᱫᱷᱚ ᱵᱤᱥᱣᱟᱥ ᱠᱚ ᱪᱟᱵᱟᱭ ᱞᱟᱹᱜᱤᱫ, ᱰᱟᱹᱭᱤᱱ ᱯᱨᱚᱛᱷᱟ ᱠᱚ ᱪᱟᱵᱟᱭ ᱞᱟᱹᱜᱤᱫ, ᱦᱟᱺᱰᱤ ᱯᱟᱹᱨᱣᱟᱹ ᱵᱩᱞᱩᱜ ᱨᱩᱢᱩᱜ ᱱᱚᱣᱟ ᱠᱚ ᱤᱫᱤ ᱠᱟᱛᱮ ᱪᱮᱫ ᱦᱚᱸ ᱵᱟᱠᱚ ᱨᱚᱲᱟ, ᱪᱮᱫ ᱦᱚᱸ ᱵᱟᱠᱚ ᱚᱞᱟ᱾ ᱟᱫᱚ ᱤᱱᱟᱹᱠᱷᱟᱱ ᱥᱚᱢᱟᱡᱽ ᱥᱩᱥᱟᱹᱨ ᱠᱟᱹᱢᱤ ᱫᱚ ᱪᱮᱫ ᱞᱮᱠᱟᱨᱮ ᱦᱩᱭᱩᱜᱼᱟ? ᱟᱨ ᱵᱟᱹᱠᱤ ᱡᱮᱛᱮ ᱵᱷᱟᱥᱟ ᱨᱤᱱ ᱠᱚᱵᱤ ᱟᱨ ᱞᱮᱠᱷᱚᱠ ᱢᱟ ᱱᱚᱣᱟ ᱠᱚᱜᱮ ᱠᱚ ᱚᱞᱮᱜᱼᱟ ᱡᱩᱜᱽ ᱡᱩᱜᱽ ᱠᱷᱚᱱ᱾ ᱟᱫᱚ ᱥᱟᱱᱛᱟᱞᱤ ᱵᱷᱟᱥᱟ ᱥᱟᱦᱤᱛᱭᱚ ᱨᱮ ᱱᱚᱣᱟ ᱪᱮᱫᱟᱜ ᱵᱟᱭ ᱚᱞᱚᱜ ᱠᱟᱱᱟ? ᱟᱫᱚ ᱟᱯᱮ ᱪᱮᱫ ᱴᱨᱮᱱᱤᱝ ᱠᱚᱯᱮ ᱮᱢᱟ ᱠᱚ ᱠᱟᱱᱟ? ᱪᱮ ᱵᱟᱯᱮ ᱴᱨᱮᱱᱤᱝ ᱮᱫ ᱠᱚᱣᱟ ᱯᱟᱪᱷᱮ? ᱟᱫᱚᱭ ᱢᱮᱱᱮᱜᱼᱟ, ᱟᱢ ᱡᱟ ᱠᱟᱛᱷᱟᱢ ᱞᱟᱹᱭᱮᱜᱼᱟ, ᱚᱱᱟ ᱢᱟ ᱟᱹᱰᱤ ᱴᱷᱤᱠ ᱠᱟᱛᱷᱟ ᱠᱟᱱ ᱜᱮᱭᱟ᱾ ᱚᱞ ᱢᱟ ᱫᱚᱨᱠᱟᱨ ᱠᱟᱱ ᱜᱮᱭᱟ᱾ ᱥᱟᱦᱤᱛᱭᱚ ᱢᱟ ᱥᱚᱢᱟᱡᱽ ᱨᱮᱭᱟᱜ ᱫᱚᱨᱯᱚᱱ ᱪᱮ ᱟᱨᱥᱤ ᱠᱟᱱ ᱜᱮᱭᱟ᱾ ᱟᱫᱚᱧ ᱢᱮᱛᱟᱭ ᱠᱟᱱᱟ, ᱱᱩᱠᱩ ᱫᱚ ᱦᱟᱺᱰᱤ ᱵᱚᱱᱫᱚ ᱵᱚᱫᱚᱞ ᱛᱮ ᱦᱟᱺᱰᱤ ᱪᱟᱞᱟᱣ ᱠᱚ ᱢᱮᱱᱮᱫ ᱫᱚ, ᱨᱩᱢᱩᱜ ᱵᱩᱞᱩᱜ ᱵᱚᱱᱫᱚ ᱵᱚᱫᱚᱞ ᱛᱮ ᱚᱱᱟ ᱠᱚᱜᱮ ᱵᱚ ᱫᱚᱦᱚ ᱠᱟᱜᱼᱟ ᱯᱨᱚᱛᱷᱟ ᱯᱚᱨᱚᱢᱯᱚᱨᱟ ᱧᱩᱛᱩᱢ ᱛᱮ᱾ ᱟᱫᱚ ᱟᱡ ᱮ ᱢᱮᱱ ᱠᱮᱜᱼᱟ, ᱱᱚᱣᱟ ᱢᱟ ᱵᱟᱭ ᱴᱷᱤᱠᱚᱜ ᱠᱟᱱᱟ᱾ ᱤᱱᱟᱹ ᱛᱟᱭᱚᱢ ᱟᱡ ᱥᱮᱫ ᱠᱷᱚᱡ ᱜᱮ ᱢᱮᱱ ᱠᱮᱜᱼᱟ, ᱟᱪᱪᱷᱟ, ᱢᱤᱫᱴᱟᱝ ᱫᱟᱭᱢᱚᱱᱛᱤ ᱢᱮᱰᱟᱢ ᱢᱮᱱᱟᱭᱟ, ᱩᱱᱤ ᱢᱟ ᱯᱚᱫᱽᱢᱚᱥᱨᱤ ᱦᱚᱸᱭ ᱧᱟᱢ ᱟᱠᱟᱫ᱾ ᱟᱫᱚᱧ ᱢᱮᱛᱟᱭ ᱠᱟᱱᱟ, ᱤᱧ ᱫᱚ ᱩᱱᱤ ᱥᱟᱞᱟᱜ ᱫᱚ ᱵᱟᱹᱧ ᱧᱟᱯᱟᱢ ᱟᱠᱟᱱᱟ᱾ ᱟᱫᱚᱧ ᱟᱸᱡᱚᱢ ᱟᱠᱟᱫᱼᱟ, ᱩᱱᱤ ᱫᱚᱭ ᱢᱮᱱᱟᱭ, ᱚᱞᱟᱭ ᱡᱮ ᱟᱹᱫᱤᱵᱟᱹᱥᱤ ᱥᱟᱱᱛᱟᱞ ᱠᱚᱣᱟᱜ ᱥᱚᱝᱥᱠᱨᱤᱛᱤ ᱫᱚ ᱦᱟᱺᱰᱤ ᱥᱚᱝᱥᱠᱨᱤᱛᱤ ᱠᱟᱱᱟ᱾ ᱚᱱᱠᱟᱧ ᱟᱸᱡᱚᱢ ᱟᱠᱟᱫ, ᱤᱧ ᱢᱮᱛᱟᱭ ᱠᱟᱱᱟ᱾ ᱟᱫᱚ ᱢᱟᱥᱮ ᱟᱢ ᱞᱟᱹᱭ ᱢᱮ, ᱱᱚᱣᱟ ᱦᱟᱺᱰᱤ ᱥᱚᱝᱥᱠᱨᱤᱛᱤ, ᱯᱟᱹᱣᱨᱟᱹ ᱥᱚᱝᱥᱠᱨᱤᱛᱤ, ᱵᱩᱞ ᱥᱚᱝᱥᱠᱨᱤᱛᱤ, ᱟᱯᱮ ᱥᱟᱦᱤᱛᱭᱚ ᱮᱠᱟᱰᱮᱢᱤ ᱠᱷᱚᱡ ᱯᱮ ᱟᱣᱟᱨᱰ ᱠᱚᱣᱟ, ᱱᱟᱛᱮ ᱯᱚᱫᱽᱢᱚᱥᱨᱤ ᱠᱚᱯᱮ ᱮᱢ ᱦᱚᱪᱚ ᱠᱚᱣᱟ᱾ ᱟᱫᱚ ᱢᱮᱱᱟ, ᱵᱟᱝᱟ, ᱵᱟᱝᱟ, ᱱᱚᱣᱟ ᱢᱟ ᱮᱠᱫᱚᱢ ᱴᱷᱤᱠ ᱠᱟᱛᱷᱟ ᱵᱟᱝ ᱠᱟᱱᱟ᱾ अरे, नशापन को तो दूर करना जरूरी है, नहीं तो समाज तो खत्म हो जाएगा। ᱢᱮᱛᱟᱭ ᱠᱟᱱᱟ, ᱫᱮᱠᱷᱚ, ᱤᱧ ᱰᱷᱮᱨ ᱫᱚ ᱵᱟᱹᱧ ᱨᱚᱲᱟ᱾ ᱟᱢ ᱱᱚᱣᱟ ᱠᱮᱱᱫᱨᱤᱭᱚ ᱥᱟᱦᱤᱛᱭᱚ ᱮᱠᱟᱰᱮᱢᱤ ᱨᱤᱱᱤᱡ ᱦᱮᱰ ᱠᱟᱱᱟᱢ, ᱱᱩᱠᱩ ᱥᱟᱱᱛᱟᱞᱤ ᱵᱟᱰᱟᱭ ᱟᱠᱟᱫ, ᱢᱤᱫᱴᱟᱝ ᱦᱚᱸ ᱠᱤᱛᱟᱹᱵ ᱵᱟᱹᱧ ᱟᱸᱡᱚᱢ ᱟᱠᱟᱫ ᱡᱮ ᱥᱚᱢᱟᱡᱽ ᱨᱮ ᱯᱨᱚᱛᱷᱟ ᱯᱚᱨᱚᱢᱯᱚᱨᱟ ᱧᱩᱛᱩᱢ ᱛᱮ ᱡᱟᱦᱟᱸ ᱵᱟᱹᱲᱤᱡᱟᱜ ᱠᱚ ᱢᱮᱱᱟᱜᱼᱟ, ᱚᱱᱟ ᱵᱚ ᱪᱟᱵᱟᱭᱟ᱾ ᱱᱩᱠᱩᱣᱟᱜ ᱢᱟ ᱥᱟᱦᱚᱥ ᱜᱮ ᱵᱟᱹᱱᱩᱜ, ᱚᱞ ᱜᱮ ᱵᱟᱹᱱᱩᱜᱼᱟ, ᱨᱚᱲ ᱜᱮ ᱵᱟᱹᱱᱩᱜᱼᱟ᱾ ᱛᱚ ᱟᱹᱫᱤᱵᱟᱹᱥᱤ ᱥᱚᱢᱟᱡᱽ ᱫᱚ ᱪᱮᱫ ᱞᱟᱵᱷ ᱟᱯᱮ ᱥᱤᱨᱯᱟᱹ ᱯᱮ ᱮᱢᱟ ᱠᱚ ᱠᱟᱱᱟ ᱟᱨ ᱱᱩᱠᱩᱣᱟᱜ ᱠᱤᱛᱟᱹᱵ ᱠᱚᱯᱮ ᱪᱷᱟᱯᱟᱭᱮᱫᱼᱟ? ᱟᱫᱚ ᱛᱟᱭᱚᱢ ᱟᱹᱰᱤ ᱪᱤᱱᱛᱟᱹ ᱦᱚᱸᱭ ᱡᱟᱹᱦᱤᱨ ᱠᱮᱫ ᱜᱮᱭᱟ᱾ ᱟᱫᱚᱭ ᱢᱮᱱ ᱠᱮᱜᱼᱟ, ᱥᱟᱨ, ᱟᱞᱮ ᱛᱩᱨᱟᱹᱛ ᱱᱩᱠᱩ ᱠᱚ ᱤᱧᱤᱧ ᱢᱤᱴᱤᱝ ᱠᱚᱣᱟ ᱢᱮᱱᱮ, ᱟᱨ ᱞᱟᱹᱠᱛᱤ ᱠᱷᱟᱱ ᱟᱢ ᱦᱚᱸᱧ ᱦᱚᱦᱚᱣᱟᱢᱟ, ᱢᱤᱛᱟᱹᱧ ᱠᱟᱱᱟ᱾ ᱟᱫᱚᱧ ᱢᱮᱛᱟᱭ ᱠᱟᱱᱟ, ᱤᱧ ᱫᱚ ᱟᱞᱚᱢ ᱦᱚᱦᱚᱣᱟᱹᱧᱟ, ᱟᱢ ᱜᱮ ᱵᱩᱡᱷᱟᱹᱣ ᱠᱚᱢᱮ ᱥᱮ, ᱟᱢᱮᱢ ᱵᱩᱡᱷᱟᱹᱣ ᱠᱮᱜᱼᱟ ᱪᱮ ᱵᱟᱝ? ᱵᱟᱝᱟ, ᱤᱧ ᱦᱚᱧ ᱵᱩᱡᱷᱟᱹᱣ ᱠᱮᱫ ᱜᱮᱭᱟ ᱢᱮᱱᱮᱜᱼᱟ, ᱞᱮᱠᱤᱱ ᱟᱢᱮᱢ ᱵᱩᱡᱷᱟᱹᱣ ᱞᱮᱠᱚ ᱠᱷᱟᱱ ᱯᱟᱪᱮᱫ ᱟᱨᱦᱚᱸ ᱴᱷᱤᱠᱚᱜᱼᱟ᱾ ᱢᱮᱛᱟᱭ ᱠᱟᱱᱟ, ᱢᱟᱲᱟᱝ ᱟᱢ ᱮᱦᱚᱵ ᱞᱮᱢ, ᱫᱚᱨᱠᱟᱨᱚᱜ ᱠᱷᱟᱱ ᱤᱧ ᱡᱟᱹᱨᱩᱲᱤᱧ ᱦᱤᱡᱩᱜᱼᱟ᱾ ᱟᱫᱚ ᱱᱚᱣᱟ ᱠᱟᱛᱷᱟ ᱠᱚ ᱞᱟᱹᱭᱟᱫᱮᱭᱟ᱾ ᱤᱱᱟᱹ ᱛᱟᱭᱚᱢ ᱢᱮᱱ ᱠᱮᱜᱼᱟ, ᱥᱟᱨ, ᱥᱤᱱᱫᱷᱤ ᱵᱷᱟᱥᱟ ᱟᱨ ᱩᱨᱫᱩ ᱵᱷᱟᱥᱟ ᱞᱟᱹᱜᱤᱫ ᱵᱷᱟᱨᱚᱛ ᱥᱚᱨᱠᱟᱨ ᱯᱨᱚᱛᱮᱠ ᱥᱟᱞ 46 ᱠᱳᱴᱤ ᱴᱟᱠᱟᱭ ᱮᱢᱟ ᱠᱤᱱ ᱠᱟᱱᱟ, ᱚᱱᱟ ᱵᱷᱟᱥᱟ ᱥᱟᱦᱤᱛᱭᱚ ᱵᱤᱠᱟᱥ ᱞᱟᱹᱜᱤᱫ᱾ ᱟᱫᱚ ᱥᱟᱱᱛᱟᱞᱤ ᱵᱷᱟᱥᱟ ᱞᱟᱹᱜᱤᱫ ᱛᱮᱦᱚᱸ ᱦᱩᱭ ᱞᱮᱱᱠᱷᱟᱱ ᱠᱷᱩᱵ ᱵᱮᱥᱚᱜᱚᱜᱼᱟ᱾ ᱟᱫᱚᱧ ᱢᱮᱛᱟᱭ ᱠᱟᱱᱟ, ᱵᱤᱞᱠᱩᱞ ᱚᱱᱟ ᱟᱯᱮ ᱚᱞ ᱯᱮ, ᱤᱧ ᱦᱚᱸ ᱚᱞ ᱠᱟᱛᱮᱧ ᱮᱢᱟᱢᱟ ᱱᱟᱜ᱾ ᱞᱮᱠᱤᱱ ᱤᱧ ᱢᱮᱛᱟᱭ ᱠᱟᱱᱟ, ᱟᱞᱮᱭᱟᱜ ᱥᱚᱢᱟᱡᱽ ᱨᱮ ᱛᱷᱚᱲᱟ ᱩᱞᱴᱟᱹ ᱠᱷᱚᱯᱲᱤ ᱰᱷᱮᱨ ᱢᱮᱱᱟᱜ ᱠᱚᱣᱟ ᱯᱟᱞᱮ᱾ ᱤᱧᱟᱹᱜ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱢᱮᱱᱮᱜᱼᱟ, ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱥᱟᱱᱛᱟᱞᱤ ᱵᱮᱱᱟᱜ ᱢᱟ᱾ ᱟᱫᱚᱭ ᱢᱮᱱᱮᱜᱼᱟ, ᱱᱚᱣᱟ ᱦᱩᱭ ᱞᱮᱱᱠᱷᱟᱱ ᱢᱟ ᱟᱹᱰᱤ ᱵᱮᱥᱚᱜᱚᱜᱼᱟ᱾ ᱱᱚᱣᱟᱛᱮ ᱵᱷᱟᱥᱟ ᱥᱟᱦᱤᱛᱭᱚ ᱥᱟᱞᱟᱜ ᱛᱮ ᱚᱞᱚᱜ ᱯᱟᱲᱦᱟᱜ ᱱᱚᱠᱨᱤ ᱟᱹᱰᱤ ᱰᱷᱮᱨ ᱞᱟᱵᱷ ᱦᱩᱭᱩᱜᱼᱟ᱾ ᱟᱫᱚᱧ ᱢᱮᱛᱟᱭ ᱠᱟᱱᱟ, ᱱᱩᱠᱩ ᱨᱟᱭᱴᱟᱨ ᱠᱚᱢᱟ ᱚᱱᱟ ᱨᱚᱲ ᱜᱮ ᱵᱟᱠᱚ ᱨᱚᱲᱟ, ᱩᱞᱴᱟᱹ ᱯᱟᱞᱴᱟ ᱠᱚ ᱨᱚᱲᱮᱜᱼᱟ ᱪᱮᱫ ᱠᱚᱪᱚ᱾ ᱟᱫᱚᱭ ᱢᱮᱱᱟ, ᱱᱚᱣᱟ ᱢᱟ ᱟᱹᱰᱤ ᱪᱤᱱᱛᱟᱹ ᱨᱮᱭᱟᱜ ᱠᱟᱛᱷᱟ ᱛᱚᱵᱮ᱾ ᱟᱫᱚᱧ ᱢᱮᱛᱟᱭ ᱠᱟᱱᱟ, ᱫᱮᱠᱷᱚ, ᱚᱱᱟ ᱪᱤᱱᱛᱟᱹ ᱜᱮ ᱟᱢ ᱴᱷᱮᱱ ᱞᱟᱹᱞᱟᱹᱭ ᱤᱧ ᱦᱮᱡ ᱟᱠᱟᱱᱟ᱾ ᱟᱨ ᱟᱢᱮᱢ ᱵᱟᱰᱟᱭ ᱞᱮᱠᱷᱟᱱ ᱱᱩᱠᱩᱢ ᱥᱚᱡᱷᱮ ᱫᱟᱲᱮᱭᱟᱠᱚᱣᱟ, ᱟᱨ ᱵᱟᱠᱚ ᱥᱚᱡᱷᱮ ᱠᱷᱟᱱ ᱠᱚᱢ ᱥᱮ ᱠᱚᱢ ᱟᱢ ᱛᱚᱢ ᱵᱟᱰᱟᱭ ᱠᱟᱜᱼᱟ ᱱᱩᱠᱩ ᱫᱚ ᱩᱞᱴᱟᱹ ᱠᱷᱚᱯᱲᱤ ᱠᱟᱱᱟ ᱠᱚ᱾ ᱵᱟᱝᱟ, ᱵᱟᱝᱟ, ᱢᱮᱱᱟ, ᱤᱧ ᱟᱢᱟᱜ ᱠᱟᱛᱷᱟ ᱛᱮ ᱵᱤᱞᱠᱩᱞ᱾ ᱪᱮᱫ ᱤᱧ ᱢᱮᱛᱟ ᱫᱮᱭᱟ, ᱱᱚᱜᱼᱚᱭ ᱥᱮᱸᱜᱮᱞ ᱠᱤᱛᱟᱹᱵ ᱨᱮ ᱟᱢᱟᱜ ᱞᱮ ᱚᱞ ᱟᱠᱟᱫ᱾ ᱤᱧᱤᱧ ᱠᱩᱞᱤ ᱞᱮᱫ ᱢᱮᱭᱟ ᱪᱤᱴᱷᱤ ᱟᱠᱟᱨ ᱛᱮ, ᱢᱟᱱᱮ ᱟᱯᱮ ᱪᱮᱭᱟᱨᱢᱮᱱᱟᱜ ᱧᱩᱛᱩᱢ ᱛᱮᱧ ᱚᱞ ᱞᱟᱜᱼᱟ ᱡᱮ साहित्य समाज का दर्पण है, लेकिन संताली भाषा में जितना लोग को अवार्ड मिल रहा है, ये लोग तो समाज के बारे में कुछ लिखता नहीं है। नशापन, अंधविश्वास, डाइन प्रथा आदि को समाप्त करने के बारे में। तो समाज का ये लोग दर्पण कैसा है, आरसी कैसा बना है? ᱟᱨ ᱟᱢ ᱦᱚᱸᱢ ᱚᱞ ᱨᱩᱣᱟᱹᱲ ᱠᱮᱭᱟ, नहीं, आप जो बात बोल रहे हैं वही सही है। ᱟᱫᱚ ᱱᱚᱰᱮ ᱢᱟ ᱯᱩᱨᱟᱹ ᱵᱮᱠ ᱜᱤᱭᱟᱨ ᱨᱮ ᱱᱩᱠᱩ ᱜᱟᱹᱰᱤ ᱠᱚ ᱞᱟᱲᱟᱣᱮᱜᱼᱟ᱾ ᱟᱫᱚ ᱢᱮᱱᱮᱜᱼᱟ, अच्छा सर, हम इस पर जरूर विचार करें। ᱤᱱᱟᱹ ᱛᱟᱭᱚᱢ ᱟᱵᱚᱣᱟᱜ All India Santali Education Council ᱵᱟᱨᱮ ᱨᱮᱦᱚᱸ ᱡᱳᱛᱤ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ ᱛᱤᱠᱤᱱ ᱠᱤᱱ ᱢᱮᱛᱟᱫᱤᱧᱟ, ᱚᱱᱟ ᱠᱚ ᱞᱟᱹᱭᱟᱭ ᱢᱮ᱾ ᱛᱟᱭᱚᱢ ᱫᱚᱧ ᱞᱟᱹᱭ ᱟᱯᱮᱭᱟ᱾ ᱟᱞᱮ ᱫᱚ 2003 ᱥᱟᱞ ᱠᱷᱚᱱ ᱜᱮ ᱯᱟᱸᱪ ᱨᱟᱡᱽ ᱨᱮ ᱤᱜᱱᱳ ᱯᱮᱴᱟᱨᱱ ᱛᱮ ᱚᱞᱚᱜ ᱯᱟᱲᱦᱟᱜ ᱨᱮᱭᱟᱜ ᱠᱟᱹᱢᱤ ᱞᱮ ᱪᱟᱞᱟᱣᱮᱫᱼᱟ᱾ ᱟᱨ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱮᱱᱟᱣ ᱨᱮᱭᱟᱜ ᱟᱱᱫᱳᱞᱚᱱ ᱞᱮ ᱪᱟᱞᱟᱣᱮᱫᱼᱟ᱾ ᱞᱮᱠᱤᱱ ᱱᱩᱠᱩ ᱥᱟᱱᱛᱟᱞᱤ ᱨᱟᱭᱴᱟᱨᱥ ᱠᱚᱫᱚ ᱚᱱᱟ ᱠᱚᱨᱮ ᱫᱚ ᱵᱟᱠᱚ ᱜᱚᱲᱚᱜ ᱠᱟᱱᱟ᱾ ᱟᱹᱰᱤ ᱛᱟᱡᱩᱵ ᱫᱷᱟᱨᱟ ᱜᱮ ᱵᱩᱡᱷᱟᱹᱣ ᱠᱮᱜᱼᱟᱭ᱾ ᱟᱨ ᱢᱤᱫ ᱵᱟᱨ ᱧᱩᱛᱩᱢ ᱠᱚᱭ ᱞᱟᱹᱭ ᱠᱮᱜᱼᱟ, ᱚᱱᱟ ᱠᱚᱫᱚ ᱵᱟᱹᱧ ᱞᱟᱹᱭᱟ, ᱢᱟᱱᱮ ᱟᱡᱟᱜ ᱢᱮᱱ ᱱᱩᱠᱩ ᱠᱚ ᱛᱚᱵᱮ ᱪᱮᱫ ᱠᱚ ᱠᱟᱹᱢᱤ ᱠᱟᱱᱟ᱾ ᱤᱧ ᱢᱮᱛᱟ ᱫᱮᱭᱟ, ᱤᱧ ᱡᱟᱦᱟᱸ ᱠᱟᱛᱷᱟ ᱠᱚᱧ ᱨᱚᱲ ᱠᱮᱜᱼᱟ, ᱟᱢ ᱱᱚᱣᱟ ᱪᱮᱠ ᱢᱮ, ᱟᱨ ᱛᱤᱱᱟᱹᱜ ᱦᱚᱲ ᱨᱤᱣᱟᱨᱰ ᱟᱣᱟᱨᱰ ᱯᱮ ᱮᱢ ᱟᱠᱟᱫ ᱠᱚᱣᱟ, ᱪᱮᱫ ᱠᱚ ᱚᱞ ᱟᱠᱟᱫ, ᱚᱱᱟ ᱦᱚᱸ ᱪᱮᱠ ᱢᱮ᱾ ᱟᱨ ᱟᱢ ᱛᱮᱜᱮ ᱚᱱᱟ ᱫᱚᱢ ᱵᱩᱡᱷᱟᱹᱣ ᱧᱟᱢᱟ, ᱤᱧ ᱴᱷᱤᱠ ᱤᱧ ᱨᱚᱲᱮᱜᱼᱟ ᱪᱮ ᱵᱟᱝ ᱴᱷᱤᱠ ᱤᱧ ᱨᱚᱲᱮᱜᱼᱟ᱾ ᱟᱫᱚ ᱛᱮᱦᱮᱧ ᱟᱡ ᱥᱟᱞᱟᱜ ᱢᱩᱞᱟᱠᱟᱛ ᱟᱹᱰᱤ ᱵᱮᱥ ᱦᱩᱭᱮᱱᱟ, ᱟᱨ ᱯᱷᱳᱴᱳ ᱠᱚᱦᱚᱸ ᱞᱮ ᱦᱟᱛᱟᱣ ᱠᱮᱜᱼᱟ᱾ ᱟᱨ 7 ᱵᱟᱡᱮ ᱞᱮᱠᱟ ᱟᱵᱚᱣᱟᱜ ᱥᱳᱥᱟᱞ ᱢᱤᱰᱤᱭᱟ ᱠᱚᱨᱮ ᱚᱱᱟ ᱫᱚᱧ ᱟᱲᱟᱜ ᱟᱠᱟᱫ, ᱟᱯᱮ ᱱᱟᱦᱟᱜ ᱧᱮᱞ ᱯᱮ᱾ ᱟᱨ ᱛᱮᱦᱮᱧ ᱱᱩᱭ ᱥᱟᱞᱟᱜ ᱧᱟᱯᱟᱢ ᱠᱟᱛᱮ ᱟᱹᱰᱤ ᱠᱩᱥᱤ ᱵᱩᱡᱷᱟᱹᱣ ᱮᱱᱟ ᱡᱮ ᱱᱚᱣᱟ ᱟᱥᱞᱤ ᱫᱚᱨᱵᱟᱨ ᱨᱮ ᱟᱵᱚᱣᱟᱜ ᱠᱟᱛᱷᱟ ᱥᱮᱴᱮᱨᱮᱱᱟ ᱟᱨ ᱱᱩᱭᱟᱜ ᱵᱚᱦᱚᱜ ᱦᱚᱸ ᱟᱹᱪᱩᱨᱮᱱᱟ᱾ ᱛᱚ ᱱᱚᱣᱟ ᱜᱮ ᱢᱤᱫᱴᱟᱝ ᱨᱤᱯᱳᱨᱴ᱾ ᱟᱨ ᱫᱚᱥᱟᱨ ᱛᱮᱦᱮᱧ ᱫᱚ ᱦᱳᱴᱮᱞ ᱠᱚ ᱵᱚᱫᱚᱞ ᱦᱩᱭᱟᱫ ᱞᱮᱭᱟ ᱯᱷᱟᱥᱴ ᱦᱟᱯ ᱨᱮ, ᱚᱱᱟ ᱠᱚ ᱠᱟᱨᱚᱱ ᱛᱮ ᱯᱩᱨᱟᱹ ᱥᱚᱢᱚᱭ ᱯᱟᱨᱚᱢᱮᱱᱟ᱾ ᱤᱱᱟᱹ ᱛᱟᱭᱚᱢ ᱛᱮᱦᱮᱧ ᱫᱚ ᱡᱳᱛᱤ ᱢᱩᱨᱢᱩᱣᱟᱜ ᱚᱱᱟ ᱚᱯᱟᱨᱮᱥᱚᱱ ᱞᱟᱹᱜᱤᱫ ᱞᱮ ᱥᱮᱱ ᱞᱮᱱᱟ᱾ ᱯᱷᱤᱨ ᱤᱧᱟᱹᱜ ᱰᱟᱴᱟ ᱠᱚᱦᱚᱸ ᱠᱚ ᱪᱮᱠ ᱪᱟᱠ ᱠᱮᱜᱼᱟ᱾ ᱚᱱᱠᱟᱛᱮ ᱛᱮᱦᱮᱧᱟᱜ ᱥᱚᱢᱚᱭ ᱨᱮ ᱰᱷᱮᱨ ᱦᱚᱲ ᱥᱟᱞᱟᱜ ᱟᱨ ᱢᱤᱫᱴᱟᱝ ᱞᱤᱥᱴ ᱨᱮ ᱛᱟᱦᱮᱸ ᱠᱟᱱᱟ ᱱᱮᱥᱱᱟᱞ ᱦᱤᱭᱩᱢᱮᱱ ᱥᱟᱞᱟᱜ ᱧᱟᱯᱟᱢ᱾ ᱟᱫᱚ ᱜᱟᱯᱟ ᱢᱮᱭᱟᱝ ᱦᱟᱸᱜ ᱧᱟᱯᱟᱢ ᱨᱮᱭᱟᱜ ᱪᱮᱥᱴᱟᱭ᱾ ᱟᱨ ᱜᱟᱯᱟ ᱫᱚ ᱟᱯᱮ ᱵᱟᱰᱟᱭ ᱫᱚᱨᱠᱟᱨ, ᱫᱤᱞᱞᱤ ᱠᱷᱚᱡ ᱯᱨᱟᱭ 40 ᱠᱤᱞᱳᱢᱤᱴᱟᱨ ᱡᱷᱟᱹᱞ ᱯᱷᱟᱨᱤᱫᱟᱵᱟᱫᱽ, ᱚᱸᱰᱮ ᱥᱮᱛᱟᱜ 9 ᱵᱟᱡᱟ ᱞᱮ ᱚᱰᱚᱠᱚᱜᱼᱟ᱾ 11 ᱵᱟᱡᱟ ᱢᱤᱫᱴᱟᱝ ᱢᱟᱨᱟᱝ IAS officer, ᱩᱱᱤ ᱫᱚ ᱯᱞᱟᱱᱤᱝ ᱠᱚᱢᱤᱥᱚᱱ ᱨᱮ ᱥᱮᱠᱨᱮᱴᱟᱨᱤ ᱦᱚᱸᱭ ᱛᱟᱦᱮᱸ ᱠᱟᱱᱟ, ᱱᱤᱛᱚᱜ ᱨᱤᱴᱟᱭᱟᱨ ᱮᱱᱟ, 10 ᱥᱟᱞ ᱜᱟᱱ ᱦᱩᱭ ᱟᱠᱟᱱᱟ᱾ ᱟᱨ IAS IPS ᱠᱚᱣᱟᱜ ᱡᱟᱦᱟᱸ ᱴᱨᱮᱱᱤᱝ ᱥᱮᱱᱴᱟᱨ ᱢᱮᱱᱟᱜᱼᱟ ᱢᱟᱥᱩᱨᱤ ᱨᱮ, ᱚᱱᱟ ᱨᱤᱱᱤᱡ ᱰᱟᱭᱨᱮᱠᱴᱚᱨ ᱦᱚᱸᱭ ᱛᱟᱦᱮᱸ ᱠᱟᱱᱟ᱾ ᱟᱨ ᱨᱩᱨᱟᱞ ᱰᱮᱵᱷᱞᱚᱯᱢᱮᱱᱴ ᱰᱤᱯᱟᱨᱴ ᱵᱷᱟᱨᱚᱛ ᱥᱚᱨᱠᱟᱨ ᱨᱤᱱᱤᱡ ᱥᱮᱠᱨᱮᱴᱟᱨᱤ ᱦᱚᱸᱭ ᱛᱟᱦᱮᱸ ᱠᱟᱱᱟ᱾ ᱱᱤᱛ ᱫᱚ ᱫᱤᱞᱞᱤ ᱨᱮ ᱤᱱᱰᱤᱭᱟᱱ ᱯᱚᱞᱤᱥᱤ ᱤᱱᱥᱴᱤᱴᱤᱭᱩᱴ ᱪᱮᱫ ᱪᱚ ᱢᱤᱫᱴᱟᱝ ᱢᱮᱱᱟᱜᱼᱟ, ᱚᱱᱟ ᱨᱮ᱾ ᱟᱫᱚ ᱩᱱᱤ ᱥᱟᱞᱟᱜ 11 ᱵᱟᱡᱮ ᱥᱚᱢᱚᱭ ᱦᱟᱛᱟᱣ ᱟᱠᱟᱱᱟ ᱡᱮ ᱟᱹᱫᱤᱵᱟᱹᱥᱤ ᱥᱟᱱᱛᱟᱞ ᱥᱚᱢᱟᱡᱽ ᱨᱮ ᱡᱟᱦᱟᱸ ᱴᱨᱟᱭᱵᱟᱞ ᱥᱮᱞᱯᱷ ᱨᱩᱞ ᱥᱤᱥᱴᱮᱢ ᱪᱟᱞᱟᱜ ᱠᱟᱱᱟ, ᱚᱸᱰᱮ ᱥᱚᱝᱵᱤᱫᱷᱟᱱ, ᱠᱟᱹᱱᱩᱱ, ᱦᱤᱭᱩᱢᱮᱱ ᱨᱟᱭᱤᱴᱥ ᱡᱮᱛᱮᱭᱟᱜ ᱠᱚ ᱜᱚᱡᱮᱜᱼᱟ᱾ ᱟᱨ ᱡᱚᱱᱚᱛᱟᱱᱛᱨᱤᱠ ᱵᱷᱟᱵᱽᱛᱮ ᱢᱟᱹᱡᱷᱤ ᱯᱟᱨᱜᱟᱱᱟ ᱠᱚᱣᱟᱜ ᱵᱟᱪᱷᱟᱣ ᱵᱟᱭ ᱦᱩᱭᱩᱜ ᱠᱟᱱᱟ᱾ ᱟᱫᱚ ᱱᱚᱣᱟ ᱪᱮᱛᱟᱱ ᱨᱮ ᱩᱱᱤᱭᱟᱜ ᱪᱮᱫ ᱥᱟᱡᱮᱥᱚᱱ ᱠᱚ ᱟᱨ ᱪᱮᱫ ᱞᱮᱠᱟᱛᱮ ᱵᱷᱟᱨᱚᱛ ᱨᱮᱱ ᱡᱮᱛᱮ IAS, IPS ᱠᱚ ᱱᱚᱣᱟ ᱴᱨᱮᱱᱤᱝ ᱵᱚ ᱮᱢ ᱫᱟᱲᱮᱭᱟᱠᱚᱣᱟ, ᱵᱟᱠᱷᱟᱱ ᱩᱱᱠᱩ ᱱᱚᱣᱟ ᱵᱚ ᱵᱩᱡᱷᱟᱹᱣ ᱫᱟᱲᱮᱭᱟᱠᱚᱣᱟ᱾ ᱟᱫᱚ ᱱᱚᱣᱟ ᱪᱮᱛᱟᱱ ᱨᱮ ᱜᱟᱯᱟ ᱩᱱᱤ ᱥᱟᱞᱟᱜ ᱜᱟᱞᱢᱟᱨᱟᱣ ᱦᱩᱭᱩᱜᱼᱟ᱾ ᱛᱚ ᱴᱷᱤᱠ ᱜᱮᱭᱟ ᱛᱟᱵᱚ ᱢᱟ, ᱱᱚᱣᱟ ᱜᱮ ᱵᱟᱨᱭᱟ ᱢᱮᱱ ᱨᱤᱯᱳᱨᱴ᱾ ᱟᱨ ᱦᱚᱸ, ᱟᱨ 1 ᱛᱟᱹᱨᱤᱠᱷ ᱫᱚ ᱱᱟᱦᱟᱜ ᱡᱚᱣᱟᱦᱚᱨᱞᱟᱞ ᱱᱮᱦᱨᱩ ᱤᱭᱩᱱᱤᱵᱷᱟᱨᱥᱤᱴᱤ ᱨᱤᱱᱤᱡ ᱵᱷᱟᱭᱤᱥ ᱪᱟᱱᱥᱮᱞᱚᱨ, ᱩᱱᱤ ᱥᱟᱞᱟᱜ ᱦᱚᱸ ᱧᱟᱯᱟᱢ ᱨᱮᱭᱟᱜ ᱡᱳᱡᱚᱱᱟ ᱵᱮᱱᱟᱜ ᱠᱟᱱᱟ᱾ ᱟᱨ ᱤᱱᱴᱟᱨᱱᱮᱥᱱᱟᱞ ᱥᱴᱟᱰᱤᱡ ᱨᱤᱱᱤᱡ ᱢᱤᱫᱴᱮᱱ ᱯᱨᱚᱯᱷᱮᱥᱚᱨ ᱥᱚᱧᱡᱚᱭ ᱯᱟᱱᱰᱮ, ᱩᱱᱤ ᱥᱟᱶ ᱢᱤᱫ ᱫᱤᱱ ᱦᱩᱭ ᱞᱮᱱᱟ, ᱠᱤᱛᱟᱹᱵ ᱠᱚ ᱮᱢ ᱟᱠᱟᱫᱮᱭᱟ᱾ ᱟᱫᱚ ᱟᱡ ᱮ ᱢᱮᱱ ᱞᱮᱫᱟ, "हम आपसे 2 घंटा बात करें।" ᱟᱫᱚ 1 ᱛᱟᱹᱨᱤᱠᱷ ᱦᱩᱭ ᱫᱟᱲᱮᱭᱟᱜᱼᱟ ᱵᱷᱟᱭᱤᱥ ᱪᱟᱱᱥᱮᱞᱚᱨ ᱟᱨ ᱯᱨᱚᱯᱷᱮᱥᱚᱨ ᱥᱟᱞᱟᱜ ᱜᱟᱞᱢᱟᱨᱟᱣ ᱦᱩᱭᱩᱜᱼᱟ᱾ ᱩᱫᱽᱫᱮᱥᱥᱚ ᱫᱚ ᱱᱚᱜᱼᱚᱭ ᱡᱮ ᱮᱠᱟᱰᱮᱢᱤᱠ, ᱢᱟᱱᱮ ᱚᱞᱚᱜ ᱯᱟᱲᱦᱟᱜ ᱵᱤᱫᱽᱣᱟᱱ ᱠᱚ ᱥᱟᱞᱟᱜ ᱦᱚᱸ ᱢᱤᱫᱴᱟᱝ ᱱᱮᱥᱱᱟᱞ ᱤᱱᱴᱟᱨᱱᱮᱥᱱᱟᱞ ᱪᱮᱱᱮᱞ ᱵᱮᱱᱟᱣ ᱨᱮᱭᱟᱜ ᱪᱮᱥᱴᱟ, ᱡᱮ ᱟᱹᱫᱤᱵᱟᱹᱥᱤ ᱥᱚᱢᱟᱡᱽ ᱨᱮ ᱱᱚᱝᱠᱟ ᱪᱟᱞᱟᱜ ᱠᱟᱱᱟ᱾ ᱟᱫᱚ ᱱᱚᱣᱟ ᱤᱫᱤ ᱠᱟᱛᱮ ᱵᱷᱟᱭᱤᱥ ᱪᱟᱱᱥᱮᱞᱚᱨ ᱟᱨ ᱩᱱᱤ ᱯᱨᱚᱯᱷᱮᱥᱚᱨ ᱠᱤᱱ ᱵᱩᱡᱷᱟᱹᱣ ᱞᱮᱠᱷᱟᱱ ᱮᱴᱟᱜ ᱤᱭᱩᱱᱤᱵᱷᱟᱨᱥᱤᱴᱤ ᱮᱠᱥᱯᱤᱨᱤᱭᱮᱱᱥ ᱨᱮᱱ ᱩᱱᱠᱩ ᱥᱟᱞᱟᱜ ᱦᱚᱸ ᱱᱚᱣᱟ ᱪᱟᱨᱪᱟ ᱨᱮᱭᱟᱜ ᱵᱤᱥᱚᱭ ᱵᱮᱱᱟᱜ ᱠᱟᱱᱟ᱾ ᱟᱨ ᱦᱚᱞᱟ ᱢᱟᱧ ᱞᱟᱹᱭ ᱧᱚᱜᱟᱫ ᱯᱮ ᱛᱟᱦᱮᱸᱫ ᱡᱮ ᱯᱩᱨᱵᱚᱛᱚᱱ ᱨᱟᱥᱴᱨᱚᱯᱚᱛᱤ ᱨᱟᱢᱱᱟᱛᱷ ᱠᱳᱵᱤᱱᱫ ᱥᱟᱞᱟᱜ ᱟᱹᱰᱤ ᱵᱮᱥ ᱞᱮ ᱜᱟᱞᱢᱟᱨᱟᱣ ᱠᱮᱜᱼᱟ᱾ ᱟᱨ ᱠᱟᱛᱷᱟ ᱠᱚ ᱟᱸᱡᱚᱢ ᱠᱟᱛᱮ ᱩᱱᱤ ᱢᱮᱱ ᱠᱮᱜᱼᱟ, "ᱟᱹᱰᱤ ᱱᱚᱣᱟ ᱢᱟ ᱦᱟᱦᱟᱲᱟ ᱠᱟᱛᱷᱟᱢ ᱞᱟᱹᱭ ᱠᱮᱜᱼᱟ, ᱱᱚᱝᱠᱟ ᱵᱩᱡᱷᱟᱹᱜ ᱠᱟᱱᱟ ᱡᱮ ᱵᱷᱟᱨᱚᱛ ᱫᱤᱥᱚᱢ ᱨᱮ ᱜᱚᱱᱚᱛᱚᱱᱛᱨᱚ ᱫᱚ ᱢᱮᱱᱟᱜᱼᱟ, ᱢᱮᱱᱠᱷᱟᱱ ᱟᱹᱫᱤᱵᱟᱹᱥᱤ ᱯᱚᱠᱮᱴ ᱨᱮᱫᱚ ᱵᱟᱹᱱᱩᱜᱼᱟ᱾ ᱢᱟᱱᱮ ᱟᱹᱫᱤᱵᱟᱹᱥᱤ ᱠᱚ ᱡᱟᱦᱟᱸ ᱨᱮ ᱢᱮᱱᱟᱜ ᱠᱚᱣᱟ ᱯᱟᱸᱪ ᱨᱟᱡᱽ ᱨᱮᱭᱟᱜ ᱟᱹᱛᱩ ᱟᱹᱛᱩ ᱨᱮ, ᱚᱸᱰᱮ ᱫᱚ ᱜᱚᱱᱚᱛᱚᱱᱛᱨᱚ ᱫᱚ ᱵᱟᱹᱱᱩᱜᱼᱟ᱾ ᱟᱫᱚ ᱱᱚᱣᱟ ᱫᱚ ᱴᱷᱤᱠ ᱨᱮᱭᱟᱜ ᱵᱷᱟᱨᱚᱛ ᱨᱮᱱ ᱡᱮᱛᱮ ᱦᱚᱲᱟᱜ ᱫᱟᱭᱤᱛᱛᱚ ᱠᱟᱱᱟ᱾ ᱥᱟᱨ, ᱚᱠᱚᱭᱴᱟᱜ ᱢᱟᱭᱤᱠ ᱮ ᱡᱷᱤᱡ ᱟᱠᱟᱫᱼᱟ, ᱨᱚᱲ ᱠᱚ ᱵᱟᱞᱮ ᱟᱸᱡᱚᱢ ᱮᱫᱟ᱾ ᱟᱨ ᱱᱤᱛ ᱫᱚ ᱟᱸᱡᱚᱢᱚᱜ ᱠᱟᱱᱟ? ᱦᱮᱸ, ᱱᱤᱛᱚᱜ ᱫᱚ ᱟᱸᱡᱚᱢᱚᱜ ᱠᱟᱱᱟ ᱥᱟᱨ᱾ ᱦᱚᱸ, ᱱᱤᱛᱚᱜ ᱫᱚ ᱵᱮᱥ ᱜᱮ᱾ ᱟᱪᱪᱷᱟ, ᱴᱷᱤᱠ ᱜᱮᱭᱟ᱾ ᱛᱚ ᱦᱚᱞᱟ ᱨᱟᱥᱴᱨᱚᱯᱚᱛᱤ ᱢᱮᱱ ᱠᱮᱜᱼᱟᱭ, ᱵᱷᱟᱨᱚᱛ ᱫᱤᱥᱚᱢ ᱨᱮ ᱡᱚᱱᱚᱛᱚᱱᱛᱨᱚ ᱢᱟ ᱢᱮᱱᱟᱜ ᱜᱮᱭᱟ, ᱞᱮᱠᱤᱱ ᱤᱧ ᱛᱮᱦᱮᱧ ᱱᱚᱝᱠᱟᱧ ᱵᱩᱡᱷᱟᱹᱣ ᱠᱮᱜᱼᱟ ᱡᱮ ᱟᱹᱫᱤᱵᱟᱹᱥᱤ ᱠᱚᱣᱟᱜ ᱟᱹᱛᱩ, ᱟᱹᱫᱤᱵᱟᱹᱥᱤ ᱠᱚᱣᱟᱜ ᱯᱚᱠᱮᱴ ᱪᱮ ᱮᱨᱤᱭᱟ ᱨᱮᱫᱚ ᱡᱚᱱᱚᱛᱚᱱᱛᱨᱚ ᱵᱟᱹᱱᱩᱜᱼᱟ᱾ ᱤᱱᱟᱹ ᱠᱷᱟᱱ ᱟᱵᱚ ᱜᱚᱴᱟ ᱫᱤᱥᱚᱢ ᱵᱚ ᱨᱟᱹᱥᱠᱟᱹ ᱡᱚᱝ ᱠᱟᱱᱟ, ᱡᱚᱱᱚᱛᱚᱱᱛᱨᱚ 75 ᱥᱟᱞ ᱵᱚ ᱯᱩᱨᱟᱹᱣ ᱠᱮᱜᱼᱟ, ᱞᱮᱠᱤᱱ ᱱᱚᱜᱼᱚ ᱱᱚᱰᱮ ᱢᱟ ᱧᱩᱛ ᱜᱮᱭᱟ᱾ ᱟᱫᱚ ᱱᱚᱣᱟ ᱞᱟᱹᱜᱤᱫ ᱫᱚ ᱠᱟᱹᱢᱤ ᱦᱩᱭᱩᱜᱼᱟ᱾ ᱟᱫᱚ ᱨᱟᱢᱱᱟᱛᱷ ᱠᱳᱵᱤᱱᱫ ᱫᱚ ᱟᱹᱞᱤᱧ ᱫᱚ ᱢᱟᱨᱮ ᱪᱤᱱᱦᱟᱹᱯ ᱜᱮ, ᱫᱤᱞᱞᱤ ᱨᱮ ᱮᱢᱯᱤᱧ ᱛᱟᱦᱮᱸ, 56 ᱥᱟᱣᱩᱛᱷ ᱮᱵᱷᱮᱱᱤᱭᱩ ᱟᱹᱞᱤᱧᱟᱜ ᱯᱷᱞᱮᱴ ᱛᱟᱦᱮᱸ ᱠᱟᱱᱟ, ᱟᱨ ᱞᱟᱛᱟᱨ ᱨᱮ 55 ᱥᱟᱣᱩᱛᱷ ᱮᱵᱷᱮᱱᱤᱭᱩ ᱨᱟᱢᱱᱟᱛᱷ ᱠᱳᱵᱤᱱᱫ᱾ ᱟᱫᱚ ᱚᱱᱟ ᱯᱚᱭᱥᱟ ᱞᱤᱧ ᱧᱟᱯᱟᱢ ᱛᱟᱦᱮᱸᱫ᱾ ᱟᱨ ᱯᱟᱨᱞᱤᱭᱟᱢᱮᱱᱴ ᱨᱮ ᱟᱹᱰᱤᱜᱟᱱ ᱠᱚᱢᱤᱴᱤ ᱨᱮᱦᱚᱸ SC ST welfare ᱠᱚᱨᱮ ᱵᱟᱱᱟ ᱦᱚᱲ ᱞᱤᱧ ᱛᱟᱦᱮᱸ ᱠᱟᱱᱟ᱾ ᱟᱨ ᱵᱤᱪᱟᱹᱨ ᱟᱠᱟᱨ ᱛᱮᱦᱚᱸ᱾ ᱟᱨ ᱢᱤᱫ ᱫᱷᱟᱣ ᱱᱩᱠᱩ ᱨᱤᱣᱟᱨᱰ ᱦᱚᱸᱠᱚ ᱮᱢᱟᱫᱤᱧ ᱛᱟᱦᱮᱸᱫ ᱫᱚᱞᱤᱛ ᱥᱚᱝᱜᱚᱴᱷᱚᱱ ᱥᱮᱫ ᱠᱷᱚᱡ, ᱡᱮ ᱥᱟᱱᱛᱟᱞᱤ ᱵᱷᱟᱥᱟ ᱡᱤᱛᱠᱟᱹᱨ ᱨᱮᱭᱟᱜ ᱠᱟᱹᱢᱤ ᱨᱮ ᱟᱢᱟᱜ ᱡᱳᱜᱽᱫᱟᱱ ᱞᱟᱹᱜᱤᱫ ᱢᱤᱫᱴᱟᱝ ᱯᱷᱳᱴᱳ ᱮᱢ ᱠᱟᱛᱮ ᱠᱚ ᱥᱟᱨᱦᱟᱣ ᱞᱤᱫᱤᱧᱟ᱾ ᱟᱫᱚ ᱟᱡ ᱥᱟᱞᱟᱜ ᱫᱚ ᱵᱮᱥ ᱜᱮ ᱡᱟᱱ ᱯᱟᱦᱪᱟᱱ᱾ ᱟᱫᱚ ᱟᱡ ᱮ ᱢᱮᱱ ᱟᱠᱟᱫᱼᱟ, ᱛᱮᱦᱮᱧ ᱱᱚᱣᱟ ᱠᱚᱢ ᱞᱟᱹᱭ ᱟᱹᱫᱤᱧᱟ, ᱠᱤᱛᱟᱹᱵ ᱠᱚᱢ ᱮᱢᱟᱫᱤᱧᱟ, ᱤᱧ ᱛᱷᱚᱲᱟᱧ ᱵᱤᱪᱟᱹᱨᱟ ᱱᱚᱣᱟ ᱢᱟᱢᱞᱟ ᱪᱮᱛᱟᱱ ᱨᱮ, ᱱᱮᱥᱱᱟᱞ ᱞᱮᱵᱮᱞ ᱨᱮ ᱪᱮᱫ ᱞᱮᱠᱟᱛᱮ ᱪᱮᱫ ᱵᱚ ᱪᱮᱠᱟ ᱞᱮᱠᱷᱟᱱ ᱡᱮᱛᱮ ᱦᱚᱲ ᱠᱚ ᱟᱞᱟᱨᱴᱚᱜ ᱢᱟ᱾ ᱟᱨ ᱦᱳᱢ ᱢᱤᱱᱤᱥᱴᱨᱤ ᱨᱮᱦᱚᱸ ᱟᱡ ᱮ ᱢᱮᱱ ᱠᱮᱭᱟ, ᱤᱧ ᱱᱚᱣᱟ ᱨᱮᱭᱟᱜ ᱜᱟᱞᱢᱟᱨᱟᱣ ᱤᱧ ᱮᱦᱚᱵᱟ, ᱡᱮ ᱱᱚᱣᱟ ᱪᱮᱛᱟᱱ ᱨᱮ ᱵᱤᱪᱟᱹᱨ ᱫᱚᱨᱠᱟᱨ᱾ ᱛᱚ ᱟᱹᱰᱤ ᱵᱮᱥ ᱵᱩᱡᱷᱟᱹᱣ ᱮᱱᱟ᱾ ᱢᱟᱱᱮ ᱢᱟᱨᱮ ᱨᱟᱥᱴᱨᱚᱯᱚᱛᱤ ᱦᱚᱸ ᱟᱨ ᱟᱵᱚᱭᱤᱡ ᱨᱟᱥᱴᱨᱚᱯᱚᱛᱤ ᱦᱚᱸ, ᱟᱵᱚᱭᱤᱡ ᱨᱟᱥᱴᱨᱚᱯᱚᱛᱤ ᱦᱚᱸ ᱤᱧ ᱵᱩᱡᱷᱟᱹᱣ ᱠᱮᱫᱮᱭᱟᱹᱧ ᱡᱮ ᱟᱢ ᱱᱚᱣᱟ ᱞᱟᱹᱜᱤᱫ ᱛᱮ ᱢᱤᱫᱴᱟᱝ ᱦᱟᱭ ᱯᱟᱣᱟᱨ ᱠᱚᱢᱤᱥᱚᱱ ᱵᱮᱱᱟᱣ᱾ ᱚᱱᱩᱪᱷᱮᱫ 339 ᱨᱮ ᱨᱟᱥᱴᱨᱚᱯᱚᱛᱤ ᱠᱚᱢᱤᱥᱚᱱᱮ ᱵᱮᱱᱟᱣ ᱫᱟᱲᱮᱭᱟᱜᱼᱟ ᱡᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱦᱟᱞᱪᱟᱞ ᱪᱮᱫᱟᱜ ᱴᱷᱤᱠ ᱵᱟᱹᱱᱩᱜᱼᱟ ᱟᱨ ᱪᱮᱫ ᱠᱟᱨᱚᱱ ᱛᱮ ᱥᱚᱝᱵᱤᱫᱷᱟᱱ ᱨᱮ ᱥᱮᱞᱮᱫ ᱟᱠᱟᱱ ᱟᱹᱰᱤ ᱞᱮᱠᱟᱱᱟᱜ ᱱᱤᱭᱚᱢ ᱠᱟᱹᱱᱩᱱ ᱵᱮᱵᱚᱥᱛᱷᱟ ᱵᱟᱭ ᱞᱟᱹᱜᱩᱜ ᱠᱟᱱᱟ᱾ ᱟᱫᱚ ᱫᱨᱚᱯᱚᱫᱤ ᱢᱩᱨᱢᱩ ᱦᱚᱸ ᱚᱱᱟᱭ ᱵᱩᱡᱷᱟᱹᱣ ᱟᱠᱟᱫᱼᱟ᱾ ᱤᱧ ᱛᱚ 5 ᱥᱟᱞᱤᱧ ᱨᱟᱡᱽᱯᱟᱞ ᱞᱮᱱᱟ, ᱤᱧ ᱦᱚᱸ ᱵᱩᱡᱷᱟᱹᱣ ᱵᱩᱡᱷᱟᱹᱣ ᱛᱮ ᱵᱟᱹᱧ ᱵᱩᱡᱷᱟᱹᱣ ᱫᱟᱲᱮᱭᱟᱫᱟ ᱪᱮᱫᱟᱜ ᱱᱚᱣᱟ ᱠᱚ ᱵᱟᱭ ᱞᱟᱹᱜᱩᱜ ᱠᱟᱱᱟ᱾ ᱟᱫᱚ ᱱᱚᱣᱟ ᱨᱮ ᱡᱟᱹᱨᱩᱲ ᱠᱚᱭ ᱢᱟᱱᱮ ᱰᱤᱯᱷᱮᱠᱴ ᱢᱮᱱᱟᱜᱼᱟ᱾ ᱟᱫᱚ ᱤᱧ ᱱᱚᱣᱟ ᱜᱤᱧ ᱢᱮᱛᱟ ᱫᱮᱭᱟ, ᱴᱷᱤᱠ ᱜᱮᱭᱟ, ᱚᱱᱟ ᱞᱟᱹᱜᱤᱫ ᱜᱮ ᱠᱚᱢᱤᱥᱚᱱ ᱵᱮᱱᱟᱣ ᱞᱮᱱᱠᱷᱟᱱ 6 ᱢᱟᱥ ᱵᱷᱤᱛᱤᱨ ᱨᱮ ᱚᱱᱟ ᱥᱴᱟᱰᱤ ᱠᱟᱛᱮ ᱚᱱᱟ ᱞᱟᱹᱜᱩ ᱦᱚᱪᱚᱭ ᱨᱮᱭᱟᱜ ᱢᱤᱫᱴᱟᱝ ᱯᱨᱮᱠᱴᱤᱠᱮᱞ ᱨᱟᱥᱛᱟ ᱵᱮᱱᱟᱣ ᱨᱟᱠᱟᱵ ᱫᱚᱨᱠᱟᱨ᱾ ᱟᱨ ᱯᱩᱱ ᱦᱚᱲᱟᱜ ᱧᱩᱛᱩᱢ ᱤᱧ ᱮᱢᱟᱫ ᱯᱮ ᱛᱟᱦᱮᱸᱫ, ᱡᱟᱦᱟᱸᱭ ᱠᱚ ᱯᱷᱤᱯᱛᱷ ᱥᱤᱰᱩᱞ ᱪᱮᱛᱟᱱ ᱨᱮ ᱟᱹᱰᱤ ᱢᱟᱨᱟᱝ ᱠᱚ ᱠᱟᱹᱢᱤ ᱟᱠᱟᱫᱼᱟ, ᱢᱟᱨᱟᱝ ᱠᱚ ᱨᱚᱲ ᱟᱠᱟᱫᱼᱟ, ᱠᱚ ᱨᱤᱥᱟᱨᱪ ᱟᱠᱟᱫᱼᱟ᱾ ᱢᱤᱫᱴᱟᱝ ᱫᱚ ᱡᱟᱥᱴᱤᱥ ᱮ ᱠᱮ ᱯᱟᱴᱱᱟᱭᱚᱠ, ᱥᱩᱯᱨᱤᱢ ᱠᱳᱨᱴ ᱨᱮ ᱛᱟᱦᱮᱸ ᱠᱟᱱᱟᱭ᱾ ᱟᱨ ᱢᱤᱫᱴᱟᱝ ᱫᱚ ᱟᱹᱰᱤ ᱢᱟᱨᱟᱝ ᱥᱚᱢᱵᱟᱫᱤᱠ, ᱦᱤᱱᱫᱩᱥᱛᱟᱱ ᱴᱟᱭᱤᱢᱥ ᱟᱨ ᱤᱱᱰᱤᱭᱟᱱ ᱮᱠᱥᱯᱨᱮᱥ ᱨᱤᱱᱤᱡ ᱥᱚᱢᱯᱟᱫᱚᱠ ᱮ ᱛᱟᱦᱮᱸ ᱠᱟᱱᱟ, ᱵᱤ ᱡᱤ ᱵᱷᱟᱨᱜᱤᱥ᱾ ᱟᱨ ᱛᱮᱥᱟᱨ ᱦᱚᱲ ᱫᱚ ᱠᱮᱱᱫᱨᱤᱭᱚ ᱟᱹᱫᱤᱵᱟᱹᱥᱤ ᱢᱚᱱᱛᱨᱤ ᱜᱮ ᱛᱟᱦᱮᱸ ᱠᱟᱱᱟ, ᱰᱤ ᱠᱤᱥᱳᱨ ᱪᱚᱱᱫᱨᱚ ᱫᱮᱵ᱾ ᱟᱨ 4 ᱱᱚᱢᱵᱚᱨ ᱦᱚᱲ ᱫᱚ ᱯᱩᱨᱵᱚ ᱨᱟᱥᱴᱨᱚᱯᱚᱛᱤ ᱜᱮ, ᱠᱮ ᱟᱨ ᱱᱟᱨᱟᱭᱚᱱᱚᱱ᱾ ᱟᱫᱚ ᱟᱡ ᱱᱩᱠᱩᱣᱟᱜ ᱧᱩᱛᱩᱢ ᱠᱚ ᱚᱞ ᱠᱮᱜᱼᱟ, ᱢᱟᱱᱮ ᱤᱧ ᱧᱮᱞ ᱠᱤᱫᱟᱹᱧ ᱟᱡ ᱮ ᱵᱩᱡᱷᱟᱹᱣ ᱠᱮᱜᱼᱟ ᱡᱮ ᱥᱟᱞᱠᱷᱟᱱ ᱢᱩᱨᱢᱩ ᱡᱟᱦᱟᱸ ᱠᱟᱛᱷᱟ ᱠᱚᱭ ᱨᱚᱲᱮᱜᱼᱟ᱾ ᱟᱫᱚ ᱱᱚᱣᱟ ᱡᱤᱱᱤᱥ ᱠᱚᱫᱚ 10 ᱟᱜᱟᱥᱴ ᱛᱟᱹᱨᱤᱠᱷ ᱨᱮ ᱟᱡ ᱨᱟᱥᱴᱨᱚᱯᱚᱛᱤ ᱧᱩᱛᱩᱢ ᱛᱮ ᱪᱤᱴᱷᱤᱧ ᱵᱷᱮᱡᱟ ᱟᱠᱟᱫ ᱜᱮᱭᱟ᱾ ᱟᱢ ᱱᱤᱛᱮᱢ ᱨᱟᱥᱴᱨᱚᱯᱚᱛᱤᱭᱮᱱᱟ, ᱟᱹᱫᱤᱵᱟᱹᱥᱤ ᱠᱚᱣᱟᱜ ᱟᱥᱟ ᱟᱠᱟᱝᱠᱷᱟ ᱠᱷᱩᱵ ᱢᱟᱨᱟᱝᱚᱜᱼᱟ᱾ ᱟᱫᱚ ᱥᱚᱝᱵᱤᱫᱷᱟᱱ ᱨᱮ ᱛᱤᱱᱟᱹᱜ ᱜᱟᱱ ᱡᱩᱲᱩ ᱟᱹᱫᱤᱵᱟᱹᱥᱤ ᱞᱟᱹᱜᱤᱫ ᱢᱮᱱᱟᱜᱼᱟ, ᱚᱱᱟ ᱞᱟᱹᱜᱩ ᱦᱚᱪᱚᱭ ᱢᱮ᱾ ᱟᱨ ᱯᱷᱤᱯᱛᱷ ᱥᱤᱰᱩᱞ ᱡᱚᱛᱚ ᱠᱷᱚᱡ ᱢᱟᱨᱟᱝ ᱢᱤᱫᱴᱮᱱ ᱡᱩᱲᱩ ᱠᱟᱱᱟ, ᱛᱚ ᱚᱱᱟ ᱵᱟᱭ ᱞᱟᱹᱜᱩᱜ ᱠᱟᱱᱟ ᱪᱮᱫᱟᱜ, ᱟᱨ ᱞᱟᱹᱜᱩᱜᱼᱟ ᱪᱮᱫ ᱞᱮᱠᱟᱛᱮ, ᱚᱱᱟ ᱡᱤᱱᱤᱥ ᱠᱚᱧ ᱚᱞ ᱟᱠᱟᱫ ᱛᱟᱭᱟ᱾ ᱚᱱᱟ ᱨᱮᱦᱚᱸ ᱱᱩᱠᱩ ᱯᱩᱱ ᱦᱚᱲᱟᱜ ᱧᱩᱛᱩᱢᱤᱧ ᱚᱞ ᱟᱠᱟᱫ, ᱩᱱᱠᱩ ᱪᱮᱫ ᱠᱚ ᱨᱚᱲ ᱞᱟᱜᱼᱟ, ᱚᱞ ᱞᱟᱜᱼᱟ, ᱚᱱᱟ ᱠᱚᱦᱚᱸ ᱚᱱᱟᱨᱮ ᱚᱞ ᱢᱮᱱᱟᱜᱼᱟ᱾ ᱛᱚ ᱴᱷᱤᱠ ᱜᱮᱭᱟ, ᱤᱧ ᱟᱨ ᱢᱮᱰᱟᱢ ᱱᱚᱜᱼᱚᱭ ᱡᱳᱛᱤ ᱢᱩᱨᱢᱩ, ᱛᱤᱞᱠᱟᱹ ᱢᱩᱨᱢᱩ ᱵᱟᱨ ᱵᱟᱨ ᱠᱤᱱ ᱜᱚᱲᱚ ᱟᱹᱞᱤᱧ ᱠᱟᱱᱟ᱾ ᱱᱚᱝᱠᱟᱜ ᱠᱟᱱᱟ, ᱠᱚᱢᱯᱤᱭᱩᱴᱟᱨ ᱨᱮᱭᱟᱜ ᱠᱟᱹᱢᱤ, ᱴᱟᱭᱯᱤᱝ ᱨᱮᱭᱟᱜ ᱠᱟᱹᱢᱤ, ᱠᱟᱨᱮᱠᱥᱚᱱ ᱨᱮᱭᱟᱜ, ᱯᱨᱤᱱᱴᱤᱝ ᱨᱮᱭᱟᱜ, ᱟᱨ ᱴᱩᱭᱴᱟᱨ ᱨᱮ ᱵᱷᱮᱡᱟ ᱨᱮᱭᱟᱜ ᱟᱹᱰᱤ ᱞᱮᱠᱟᱱᱟᱜ ᱠᱟᱹᱢᱤ, ᱢᱟᱱᱮ ᱯᱩᱨᱟᱹ ᱯᱚᱨᱤᱵᱟᱨ ᱞᱮ ᱞᱟᱜᱟᱣ ᱟᱠᱟᱱᱟ᱾ ᱟᱫᱚ ᱴᱷᱤᱠ ᱜᱮᱭᱟ, ᱛᱚ ᱱᱚᱣᱟ ᱠᱚ ᱜᱚᱲᱚ ᱛᱮ ᱠᱟᱹᱢᱤ ᱫᱚ ᱵᱟᱲᱦᱟᱜ ᱠᱟᱱᱟ᱾ ᱟᱨ ᱱᱤᱛ ᱤᱧ ᱱᱚᱝᱠᱟᱧ ᱵᱩᱡᱷᱟᱹᱣ ᱠᱮᱜᱼᱟ, ᱫᱤᱞᱞᱤ ᱞᱮᱣᱰᱷᱟ ᱞᱮᱠᱷᱟᱱ ᱯᱩᱨᱟᱹ ᱫᱤᱥᱚᱢ ᱞᱮᱣᱰᱷᱟᱜᱼᱟ᱾ ᱟᱫᱚ ᱱᱤᱛ ᱫᱚ ᱱᱚᱣᱟ ᱢᱤᱥᱚᱱ ᱨᱮᱜᱮ ᱟᱞᱮ ᱡᱚᱛᱚ ᱪᱮᱫ ᱚᱠᱟ ᱚᱠᱟ ᱫᱩᱣᱟᱹᱨ ᱠᱚ, ᱢᱟᱱᱮ ᱤᱝᱞᱤᱥ ᱛᱮᱫᱚ ᱠᱚ ᱢᱮᱱᱟ ᱱᱚᱠ ᱞᱮᱠᱷᱟᱱ, ᱡᱮ ᱚᱱᱟ ᱠᱚᱴᱮᱡ ᱞᱮᱠᱷᱟᱱ ᱫᱩᱣᱟᱹᱨ ᱡᱷᱤᱡᱩᱜᱼᱟ, ᱚᱱᱟ ᱡᱮᱛᱮ ᱫᱩᱣᱟᱹᱨ ᱜᱮ ᱱᱤᱛᱚᱜ ᱢᱟᱱᱮ ᱰᱷᱟᱠ ᱰᱷᱟᱠ ᱟᱵᱚ ᱨᱩᱠᱩ ᱦᱩᱭᱩᱜᱼᱟ, ᱰᱷᱟᱠᱟ ᱦᱩᱭᱩᱜᱼᱟ, ᱛᱟᱠᱤ ᱟᱵᱚᱣᱟᱜ ᱠᱟᱹᱢᱤ ᱦᱩᱭᱩᱜ ᱢᱟ᱾ ᱞᱮᱠᱤᱱ ᱚᱱᱟ ᱥᱟᱞᱟᱜ ᱛᱮ ᱚᱛ ᱦᱟᱥᱟ ᱨᱮ ᱡᱟᱦᱟᱸ ᱯᱷᱟᱭᱤᱵᱷ ᱢᱮᱜᱟ ᱯᱨᱚᱡᱮᱠᱴ ᱨᱮᱭᱟᱜ ᱠᱟᱹᱢᱤ ᱦᱚᱨᱟ ᱢᱮᱱᱟᱜᱼᱟ ᱛᱟᱵᱚ, ᱚᱱᱟ ᱦᱚᱸ ᱟᱹᱰᱤ ᱡᱚᱨᱩᱨᱤ ᱜᱮᱭᱟ᱾ ᱟᱫᱚ ᱢᱟ ᱚᱱᱟ ᱠᱚ ᱵᱤᱪᱟᱹᱨ ᱯᱮ᱾ ᱟᱨ 10 ᱥᱮᱯᱴᱮᱢᱵᱚᱨ ᱡᱟᱫᱚᱵᱯᱩᱨ ᱤᱭᱩᱱᱤᱵᱷᱟᱨᱥᱤᱴᱤ, ᱩᱱᱤ ᱵᱤᱥᱣᱚᱡᱤᱛ ᱦᱟᱸᱥᱫᱟ PhD ᱯᱟᱲᱦᱟᱜ ᱠᱚᱲᱟ ᱡᱟᱦᱟᱸ ᱞᱮᱠᱟᱭ ᱞᱟᱹᱭ ᱠᱮᱜᱼᱟ, ᱤᱱᱟᱹᱜ ᱤᱧᱟᱹᱜ ᱤᱪᱪᱷᱟ ᱢᱮᱱᱟᱜᱼᱟ ᱥᱮᱱ ᱞᱮᱱᱠᱷᱟᱱ ᱵᱮᱥᱚᱜᱚᱜᱼᱟ᱾ ᱟᱫᱚ ᱞᱚᱠᱠᱷᱤᱱᱟᱨᱟᱭᱚᱱ ᱠᱤᱥᱠᱩ ᱟᱨ ᱵᱟᱝᱜᱟᱞ ᱱᱮᱛᱟ ᱠᱚ ᱟᱯᱮ ᱛᱷᱚᱲᱟ ᱚᱱᱟ ᱵᱤᱪᱟᱹᱨ ᱯᱮ᱾ ᱟᱨ ᱤᱱᱟᱹ ᱛᱟᱭᱚᱢ 11 ᱛᱟᱹᱨᱤᱠᱷ ᱫᱚ ᱱᱟᱦᱟᱜ ᱡᱟᱢᱥᱮᱫᱽᱯᱩᱨ ᱨᱮ KN ᱜᱳᱵᱤᱱᱫᱟᱪᱟᱨᱡᱤ᱾ ᱟᱫᱚ ᱱᱩᱭ ᱜᱳᱵᱤᱱᱫᱟᱪᱟᱨᱡᱚ ᱫᱚ BJP ᱨᱤᱱᱤᱡ ᱟᱹᱰᱤ ᱢᱟᱨᱟᱝ ᱯᱚᱞᱤᱴᱤᱥᱤᱭᱟᱱ ᱮ ᱛᱟᱦᱮᱸ ᱠᱟᱱᱟ, ᱥᱳᱥᱟᱞ ᱥᱟᱭᱮᱱᱴᱤᱥᱴ᱾ ᱟᱫᱚ ᱩᱱᱤ ᱢᱟᱹᱡᱷᱤ ᱯᱟᱨᱜᱟᱱᱟ ᱵᱮᱵᱚᱥᱛᱷᱟ ᱥᱩᱫᱷᱟᱹᱨ ᱠᱟᱛᱷᱟ ᱦᱚᱸ ᱞᱟᱹᱭ ᱟᱫᱮᱭᱟ, ᱠᱤᱛᱟᱹᱵ ᱠᱚ ᱮᱢᱟᱫ ᱫᱮᱭᱟ, ᱟᱨ ᱥᱟᱨᱱᱟ ᱫᱷᱚᱨᱚᱢ ᱠᱳᱰ, हम लोग को हिंदू नहीं बनाना है। ठीक है, मैंने इस पर हम बोलेंगे। ᱟᱫᱚ ᱩᱱᱤ ᱦᱚᱸ ᱜᱚᱲᱚᱭ ᱮᱢᱟ ᱠᱚᱣᱟ᱾ ᱟᱫᱚ ᱱᱚᱝᱠᱟ ᱠᱟᱛᱮ ᱢᱤᱫᱴᱟᱝ ᱣᱟᱛᱟᱵᱚᱨᱚᱱ ᱫᱤᱞᱞᱤ ᱨᱮ ᱵᱮᱱᱟᱜ ᱠᱟᱱᱟ᱾ ᱟᱨ ᱯᱨᱚᱛᱷᱚᱢ ᱨᱟᱡᱽᱡᱚᱯᱟᱞ ᱡᱷᱟᱲᱠᱷᱚᱸᱰ ᱨᱤᱱᱤᱡ ᱯᱨᱚᱵᱷᱟᱛ ᱠᱩᱢᱟᱨ, ᱯᱨᱚᱵᱷᱟᱛ ᱠᱩᱢᱟᱨ ᱫᱚ ᱠᱮᱵᱤᱱᱮᱴ ᱥᱮᱠᱨᱮᱴᱟᱨᱤ ᱵᱷᱟᱨᱚᱛ ᱥᱚᱨᱠᱟᱨ ᱨᱮ ᱛᱟᱦᱮᱸ ᱠᱟᱱᱟ᱾ ᱢᱟᱱᱮ IAS ᱠᱚᱣᱟᱜ ᱡᱮᱛᱮ ᱠᱷᱚᱱ ᱢᱟᱨᱟᱝ ᱯᱚᱫ ᱫᱚ ᱠᱮᱵᱤᱱᱮᱴ ᱥᱮᱠᱨᱮᱴᱟᱨᱤ, ᱯᱨᱚᱫᱷᱟᱱ ᱢᱚᱱᱛᱨᱤ ᱵᱚᱨᱟᱵᱚᱨ ᱯᱚᱫ ᱠᱟᱱᱟ ᱚᱯᱷᱤᱥᱟᱨ ᱠᱚᱣᱟᱜ᱾ ᱛᱚ ᱩᱱᱤ ᱦᱚᱸ ᱞᱟᱹᱭ ᱟᱠᱟᱫᱼᱟ᱾ ᱟᱨ ᱟᱡ ᱥᱟᱞᱟᱜ ᱛᱮ ᱥᱟᱱᱛᱤ ᱱᱟᱨᱟᱭᱚᱱ, ᱩᱱᱤ ᱫᱚ ᱢᱤᱫ ᱞᱮᱠᱟ ᱨᱮᱞᱣᱮ ᱵᱳᱨᱰ ᱨᱤᱱᱤᱡ ᱪᱮᱭᱟᱨᱢᱮᱱ ᱞᱮᱠᱟ ᱞᱮᱵᱮᱞ ᱨᱮ ᱛᱟᱦᱮᱸ ᱠᱟᱱᱟ᱾ ᱛᱚ ᱵᱟᱱᱟ ᱦᱚᱲ ᱥᱟᱞᱟᱜ ᱟᱹᱰᱤ ᱵᱮᱥ ᱜᱟᱞᱢᱟᱨᱟᱣ ᱦᱩᱭᱱᱟ᱾ ᱱᱩᱠᱤᱱ ᱜᱮ ᱥᱮᱱᱴᱟᱨ ᱯᱷᱚᱨ ᱜᱚᱵᱷᱚᱨᱱᱮᱱᱥ ᱫᱤᱞᱞᱤ ᱨᱮ ᱡᱟᱦᱟᱸ ᱢᱮᱱᱟᱜᱼᱟ ᱚᱯᱷᱤᱥ, ᱚᱱᱟ ᱨᱤᱱ ᱯᱨᱮᱥᱤᱰᱮᱱᱴ ᱥᱮᱠᱨᱮᱴᱟᱨᱤ ᱠᱟᱱᱟ ᱠᱤᱱ᱾ ᱟᱨ ᱟᱹᱠᱤᱱ ᱥᱟᱞᱟᱜ 15 ᱡᱚᱱ ᱜᱟᱱ IAS, IPS retired officer ᱫᱚ ᱱᱚᱣᱟ ᱜᱨᱩᱯ ᱪᱮ ᱴᱤᱢ ᱨᱮ ᱢᱮᱱᱟᱜ ᱠᱚᱣᱟ᱾ ᱟᱫᱚ ᱩᱱᱠᱩ ᱫᱚ ᱡᱳᱛᱤ ᱢᱩᱨᱢᱩ ᱢᱟᱲᱟᱝ ᱛᱮᱜᱮ 15ᱴᱤ ᱜᱟᱱ ᱠᱤᱛᱟᱹᱵ ᱮ ᱮᱢᱟᱫ ᱠᱚ ᱛᱟᱦᱮᱸᱫ, ᱥᱮᱸᱜᱮᱞ ᱠᱤᱛᱟᱹᱵ᱾ ᱟᱫᱚ ᱚᱱᱟ ᱢᱚᱴᱟᱢᱩᱴᱤ ᱠᱚ ᱵᱟᱰᱟᱭᱟ, ᱞᱮᱠᱤᱱ ᱱᱤᱛ ᱫᱚ ᱪᱮᱫ ᱞᱮᱠᱟ ᱵᱚ ᱠᱟᱹᱢᱤᱭᱟ, ᱱᱚᱣᱟ ᱠᱟᱹᱢᱤ ᱨᱮ ᱟᱠᱚ ᱪᱮᱫ ᱞᱮᱠᱟ ᱠᱚ ᱜᱚᱲᱚᱜᱼᱟ, ᱚᱱᱟ ᱪᱮᱛᱟᱱ ᱨᱮ ᱰᱤᱥᱠᱟᱥᱚᱱ ᱪᱟᱞᱟᱜ ᱠᱟᱱᱟ᱾ ᱟᱫᱚ ᱚᱱᱟ ᱰᱤᱥᱠᱟᱥᱚᱱ ᱨᱮ ᱤᱧ ᱢᱤᱫᱴᱮᱱ ᱯᱨᱚᱥᱛᱟᱵ ᱤᱧ ᱮᱢ ᱟᱠᱟᱫ ᱠᱚᱣᱟ, ᱡᱩᱫᱤ ᱟᱯᱮ ᱯᱟᱸᱪ ᱨᱟᱡᱽ ᱨᱮᱭᱟᱜ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸ ᱠᱚᱨᱮ ᱠᱟᱹᱢᱤ ᱠᱟᱱᱟᱭ, ᱡᱤᱞᱟᱹ ᱵᱞᱚᱠ, ᱥᱮᱱ ᱠᱟᱛᱮ ᱱᱚᱣᱟ ᱠᱚ ᱡᱟᱸᱪ ᱥᱟᱱᱟ ᱯᱮᱭᱟ, ᱵᱟᱲᱟᱭ ᱥᱟᱱᱟ ᱯᱮᱭᱟ, ᱵᱮᱵᱚᱥᱛᱷᱟ ᱵᱩᱞ ᱢᱟᱛᱟᱞ ᱢᱩᱨᱩᱠ ᱦᱚᱲ ᱥᱚᱝᱵᱤᱫᱷᱟᱱ ᱠᱟᱹᱱᱩᱱ ᱵᱟᱠᱚ ᱪᱟᱞᱟᱣᱮᱫᱼᱟ, ᱵᱟᱝ ᱵᱩᱡᱷᱟᱹᱣ ᱠᱚᱠᱚ ᱪᱟᱞᱟᱣᱮᱫᱼᱟ᱾ ᱤᱧᱤᱧ ᱨᱚᱲᱮᱫᱼᱟ, ᱠᱤᱛᱟᱹᱵ ᱞᱮ ᱚᱞ ᱟᱠᱟᱫ, ᱟᱯᱮ ᱛᱮᱫ ᱛᱮ ᱥᱮᱱ ᱠᱟᱛᱮ ᱡᱟᱸᱪ ᱠᱚᱯᱮ ᱥᱮ, ᱚᱱᱟ ᱨᱮᱞᱮ ᱜᱚᱲᱚ ᱟᱯᱮᱭᱟ᱾ ᱚᱠᱟ ᱯᱮ ᱥᱮᱱᱚᱜᱼᱟ, ᱞᱮᱠᱤᱱ ᱠᱷᱚᱨᱪᱟ ᱠᱚᱫᱚ ᱟᱯᱮᱭᱟᱜ ᱜᱮ᱾ ᱞᱮᱠᱤᱱ ᱩᱱᱠᱩ ᱢᱩᱨᱩᱠ ᱵᱩᱞ ᱢᱟᱛᱟᱞ ᱢᱟᱹᱡᱷᱤ ᱥᱚᱝᱵᱤᱫᱷᱟᱱ ᱠᱟᱹᱱᱩᱱ ᱵᱟᱠᱚ ᱵᱟᱰᱟᱭᱟ, ᱩᱱᱠᱩ ᱥᱟᱞᱟᱜ ᱞᱮ ᱧᱟᱯᱟᱢ ᱦᱚᱪᱚ ᱫᱟᱲᱮᱭᱟᱯᱮᱭᱟ᱾ ᱟᱨ ᱟᱯᱮ ᱛᱮᱫ ᱛᱮᱦᱚᱸ ᱱᱚᱣᱟ ᱥᱴᱟᱰᱤ ᱯᱮ᱾ ᱛᱚ ᱚᱱᱟ ᱞᱟᱹᱜᱤᱫ ᱛᱮ ᱟᱞᱮ ᱥᱮᱫ ᱠᱷᱚᱱ ᱟᱯᱮ ᱞᱮ ᱜᱚᱲᱚ ᱟᱯᱮᱭᱟ, ᱛᱟᱠᱤ ᱟᱯᱮ ᱛᱮᱫ ᱛᱮᱯᱮ ᱵᱟᱰᱟᱭ ᱫᱟᱲᱮᱭᱟᱜᱼᱟ ᱪᱮ ᱥᱟᱹᱨᱤᱜᱮ ᱥᱟᱞᱠᱷᱟᱱ ᱢᱩᱨᱢᱩ ᱡᱟᱦᱟᱸ ᱠᱟᱛᱷᱟᱭ ᱨᱚᱲᱮᱫᱼᱟ ᱥᱟᱹᱨᱤ ᱜᱮᱭᱟ, ᱱᱚᱣᱟ ᱨᱮ ᱥᱩᱫᱷᱟᱹᱨ ᱦᱩᱭᱩᱜ ᱫᱚᱨᱠᱟᱨ᱾ ᱴᱷᱤᱠ ᱜᱮᱭᱟ, ᱢᱟ ᱥᱟᱱᱟᱢ ᱠᱚ ᱟᱹᱰᱤ ᱟᱹᱰᱤ ᱡᱚᱦᱟᱨ᱾ ᱟᱹᱰᱤ ᱥᱟᱨᱦᱟᱣ ᱟᱨ ᱡᱚᱦᱟᱨ ᱜᱚᱢᱠᱮ, ᱟᱹᱰᱤ ᱜᱟᱱ ᱠᱟᱛᱷᱟᱭ ᱞᱟᱹᱭᱟᱫ ᱵᱚᱱᱟ, ᱟᱸᱡᱚᱢ ᱠᱮᱜᱼᱟ ᱵᱚᱱ᱾ ᱟᱫᱚ ᱱᱚᱣᱟ ᱪᱮᱛᱟᱱ ᱨᱮᱦᱚᱸ ᱵᱤᱪᱟᱹᱨ, ᱡᱟᱦᱟᱸᱭ ᱠᱚ ᱱᱚᱣᱟ ᱪᱮᱛᱟᱱ ᱨᱮ ᱟᱨ ᱡᱟᱦᱟᱱᱟᱜ ᱠᱟᱛᱷᱟ ᱠᱚ ᱩᱭᱦᱟᱹᱨ ᱦᱩᱭᱩᱜ ᱠᱟᱱ ᱠᱷᱟᱱ ᱵᱚᱱ ᱨᱚᱲᱟ᱾